ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱱᱚᱛ ᱛᱟᱹᱨᱤ ᱨᱤᱱ ᱯᱚᱱᱚᱛ ᱯᱟᱨᱜᱟᱱᱟ ᱵᱟᱵᱟᱣᱟᱜ ᱫᱩ ᱫᱮᱞᱟᱛᱮ ᱛᱮᱦᱮᱧ ᱢᱮᱫᱽᱱᱤᱯᱩᱨ ᱡᱮᱞᱟ ᱛᱟᱹᱨᱤ ᱨᱮᱯᱮ ᱥᱚᱦᱚᱨ ᱥᱮᱴᱮᱨ ᱟᱠᱟᱱᱟ᱾ ᱚᱱᱟ ᱠᱷᱟᱹᱛᱤᱨ ᱛᱮ ᱥᱟᱱᱟᱢ ᱠᱚᱜᱮ ᱵᱤᱱ ᱦᱟᱹᱴᱤᱧ ᱢᱮᱫᱽᱱᱤᱯᱩᱨ ᱡᱮᱞᱟ ᱯᱟᱦᱴᱟ ᱠᱷᱚᱱᱟᱜ ᱦᱩᱞᱥᱟᱹᱭ ᱡᱚᱦᱟᱨ ᱤᱧ ᱪᱟᱞ ᱟᱵᱚᱱ ᱠᱟᱱᱟ᱾ ᱢᱮᱱᱞᱤ ᱡᱟᱦᱟᱸᱭ ᱠᱚ ᱟᱞᱮ ᱡᱮᱞᱟ ᱛᱟᱹᱨᱤ ᱨᱮᱞᱮ ᱠᱟᱹᱢᱤ ᱠᱟᱱᱟ ᱵᱟ ᱢᱩᱞᱩᱠ ᱛᱟᱹᱨᱤ ᱠᱚᱨᱮ ᱞᱮ ᱠᱟᱹᱢᱤ ᱠᱟᱱᱟ, ᱢᱤᱫ ᱥᱚᱢᱚᱭ ᱜᱳᱨᱟᱪᱟᱸᱫᱽ ᱵᱟᱹᱵᱩᱭ ᱞᱟᱹᱭ ᱠᱮᱫᱟᱭ ᱡᱮ ᱥᱮᱢᱞᱮᱫᱟᱜ ᱠᱟᱹᱢᱤ ᱜᱮ ᱛᱟᱦᱮᱸ ᱠᱟᱱ ᱛᱟᱭ ᱛᱟᱦᱮᱸᱫ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱧᱮᱞ ᱨᱮᱭᱟᱜ ᱠᱟᱹᱢᱤ᱾ ᱢᱮᱱᱠᱷᱟᱱ ᱛᱟᱭᱚᱢ ᱫᱟᱨᱟᱢ ᱛᱮ ᱚᱱᱟ ᱢᱤᱫᱴᱟᱝ ᱥᱟᱝᱜᱚᱴᱷᱚᱱᱤᱠ ᱠᱷᱮᱛᱨᱮ ᱨᱮ ᱟᱠᱚᱣᱟᱜ ᱚᱥᱩᱵᱤᱫᱷᱟ ᱦᱩᱭᱮᱱ ᱛᱟᱠᱚᱣᱟ, ᱠᱟᱹᱢᱤ ᱠᱟᱹᱥᱱᱤ ᱠᱷᱮᱛᱨᱮ ᱨᱮ ᱵᱟ ᱦᱚᱲ ᱵᱷᱤᱛᱤᱨ ᱨᱮ ᱢᱤᱫᱴᱟᱝ ᱮᱯᱮᱨᱦᱮᱸᱰᱮᱡ ᱥᱤᱨᱡᱟᱹᱣ ᱞᱮᱱᱟ, ᱡᱟᱦᱟᱱ ᱠᱟᱨᱚᱱ ᱛᱮᱜᱮ ᱱᱟᱦᱟᱜ, ᱚᱱᱛᱮ ᱫᱚ ᱵᱟᱹᱧ ᱪᱟᱞᱟᱜᱼᱟ᱾ ᱟᱫᱚ ᱩᱱᱠᱩ ᱟᱠᱚᱣᱟᱜ ᱮᱢ ᱠᱷᱚᱱᱟᱜ ᱠᱚ ᱚᱪᱚᱜ ᱮᱱᱟ, ᱡᱮ ᱡᱟᱦᱟᱸ ᱠᱟᱹᱢᱤ ᱞᱟᱹᱜᱤᱫ ᱛᱮᱜᱮ ᱥᱮᱢᱞᱮᱫ ᱵᱮᱱᱟᱣ ᱞᱮᱱ ᱛᱟᱦᱮᱸᱫ, ᱚᱱᱟ ᱥᱮᱢᱞᱮᱫᱟᱜ ᱠᱟᱹᱢᱤ ᱫᱚ ᱵᱟᱹᱭ ᱵᱟᱹᱭᱛᱮ ᱚᱱᱛᱮ ᱚᱱᱟ ᱫᱷᱟᱨᱮ ᱠᱷᱚᱱ ᱫᱚ ᱮᱴᱟᱜ ᱫᱷᱟᱨᱟ ᱨᱮ ᱟᱹᱪᱩᱨ ᱮᱱᱟ᱾ ᱟᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱱᱟᱣ ᱯᱚᱨᱮ ᱠᱷᱚᱱᱟᱜ ᱱᱚᱣᱟ ᱫᱚ ᱯᱩᱭᱞᱩ ᱢᱟᱹᱡᱷᱤ ᱢᱟᱰᱣᱟ ᱛᱟᱦᱮᱸ ᱠᱟᱱᱟ, 2013 ᱨᱮ ᱯᱟᱣᱲᱟ ᱨᱮ, ᱢᱟᱱᱮ ᱜᱷᱟᱴᱥᱤᱞᱟᱹ ᱨᱮᱱᱟᱜ ᱯᱟᱣᱲᱟ ᱨᱮ ᱫᱩᱲᱩᱵ ᱠᱟᱛᱮ ᱱᱚᱣᱟ ᱢᱤᱫ ᱥᱟᱶᱛᱮ ᱩᱲᱤᱥᱥᱟ, ᱵᱤᱦᱟᱨ, ᱵᱮᱝᱜᱚᱞ ᱥᱚᱱᱚᱜ ᱥᱟᱱᱟᱢ ᱠᱚᱜᱮ ᱡᱩᱢᱤᱫ ᱠᱟᱛᱮ ᱢᱤᱫᱴᱟᱝ ᱧᱩᱛᱩᱢ ᱛᱮᱜᱮ ᱠᱟᱹᱢᱤ ᱨᱮᱭᱟᱜ ᱠᱟᱛᱷᱟ ᱩᱭᱦᱟᱹᱨ ᱵᱷᱟᱵᱽᱱᱟᱭᱮᱱ ᱛᱮ, ᱟᱫᱚ ᱡᱷᱚᱛᱚ ᱩᱲᱤᱥᱥᱟ ᱨᱮᱱᱟᱜ ᱥᱚᱝᱜᱚᱴᱷᱚᱱ, ᱵᱤᱦᱟᱨ ᱨᱮᱱᱟᱜ ᱥᱚᱝᱜᱚᱴᱷᱚᱱ, ᱡᱷᱟᱲᱠᱷᱚᱸᱰ ᱨᱮᱱᱟᱜ ᱥᱚᱝᱜᱚᱴᱷᱚᱱ ᱟᱨ ᱵᱮᱝᱜᱚᱞ ᱨᱮᱱᱟᱜ ᱟᱥᱟᱢ ᱫᱷᱟᱹᱵᱤᱡ ᱱᱚᱣᱟ ᱫᱚ ᱢᱤᱫᱴᱟᱝ ᱜᱮ ᱧᱩᱛᱩᱢ ᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱟᱭᱚᱢ ᱫᱟᱨᱟᱢ ᱨᱮ ᱧᱮᱞ ᱮᱱᱟ, ᱡᱟᱦᱟᱸᱭ ᱯᱟᱹᱴᱷᱩᱣᱟᱹ ᱠᱚ ᱮᱱᱟᱝ ᱡᱟᱦᱟᱸᱭ ᱥᱮᱢᱞᱮᱫ ᱨᱮᱠᱚ ᱠᱟᱹᱢᱤ ᱠᱟᱱᱟ, ᱵᱟᱹᱭ ᱵᱟᱹᱭ ᱛᱮ ᱩᱱᱠᱩ ᱠᱚᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱵᱤᱵᱷᱤᱱᱱᱚ ᱛᱟᱹᱨᱤ ᱨᱮ ᱟᱠᱚ ᱜᱮ ᱟᱨᱚ ᱯᱟᱨᱜᱟᱱᱟ ᱵᱟᱵᱟ ᱞᱮᱠᱟᱛᱮ ᱠᱚ ᱦᱮᱡ ᱮᱱᱟ᱾ ᱢᱮᱱᱠᱷᱟᱱ ᱚᱱᱮ ᱡᱮ ᱟᱠᱚᱣᱟᱜ ᱟᱹᱭᱩᱨ ᱥᱩᱛᱩᱜ ᱛᱮ ᱜᱤᱫᱽᱨᱟᱹ ᱠᱚ ᱡᱟᱦᱟᱸᱭ ᱠᱚ ᱪᱟᱞᱟᱣ ᱞᱮᱱ ᱛᱟᱦᱮᱸᱫ, ᱚᱞᱚᱜ ᱯᱟᱲᱦᱟᱣ ᱠᱚ ᱮᱛᱚᱦᱚᱵ ᱞᱮᱫ ᱛᱟᱦᱮᱸᱫ ᱫᱚ, ᱟᱱᱟᱴ ᱥᱤᱨᱡᱟᱹᱣ ᱮᱱ ᱠᱷᱟᱱ ᱫᱚ ᱩᱱᱠᱩ ᱜᱤᱫᱽᱨᱟᱹ ᱠᱚᱫᱚ ᱵᱟ ᱜᱟᱨᱰᱤᱭᱟᱱ ᱠᱚᱫᱚ ᱟᱫᱚ ᱱᱩᱠᱩ ᱠᱚᱜᱮ ᱱᱟᱦᱟᱜ ᱠᱚ ᱧᱟᱢᱮᱫ ᱠᱚᱣᱟ ᱥᱩᱨ ᱨᱮ, ᱡᱮ ᱟᱞᱮᱭᱟᱜ ᱡᱟᱦᱟᱸ ᱟᱱᱟᱴ ᱮᱱᱟᱝ ᱯᱮ ᱞᱟᱹᱭ ᱠᱮᱫ ᱛᱮᱯᱮ ᱟᱹᱜᱩ ᱠᱮᱫ ᱞᱮᱭᱟ, ᱟᱨ ᱱᱤᱛᱚᱜ ᱫᱚ ᱟᱞᱮ ᱚᱞᱚᱜ ᱯᱟᱲᱦᱟᱣ ᱨᱮᱱᱟᱜ ᱥᱩᱥᱴᱷᱩ ᱯᱚᱨᱤᱵᱮᱥ ᱵᱟᱞᱮ ᱧᱟᱢ ᱮᱫᱟ, ᱥᱮ ᱱᱚᱣᱟ ᱱᱚᱣᱟ ᱟᱱᱟᱴ ᱨᱮᱞᱮ ᱧᱩᱨᱩᱜ ᱠᱟᱱᱟ, ᱢᱟ ᱛᱟᱦᱚᱞᱮ ᱟᱯᱮ ᱜᱮ ᱧᱮᱞ ᱥᱚᱡᱷᱮ ᱛᱟᱞᱮ ᱯᱮ, ᱥᱮ ᱢᱟ ᱟᱯᱮ ᱜᱮ ᱪᱤᱠᱟᱹ ᱞᱮᱠᱟᱨᱮ ᱥᱚᱞᱦᱮᱭᱟ ᱯᱮ, ᱚᱱᱟ ᱰᱟᱦᱟᱨ ᱯᱟᱸᱡᱟᱭ ᱯᱮ᱾ ᱟᱫᱚ ᱛᱮᱦᱮᱧ ᱫᱚ ᱱᱚᱣᱟ ᱰᱟᱦᱟᱨ ᱨᱮᱭᱟᱜ ᱠᱟᱛᱷᱟ ᱜᱮᱵᱚᱱ ᱫᱩᱲᱩᱵ ᱟᱠᱟᱱᱟ, ᱯᱟᱸᱡᱟ ᱵᱚᱱ ᱪᱷᱩᱴᱟᱹᱣ ᱟᱠᱟᱱᱟ᱾ ᱟᱫᱚ ᱚᱠᱟ ᱰᱟᱦᱟᱨ ᱛᱮᱵᱚᱱ ᱯᱟᱸᱡᱟ ᱞᱮᱠᱷᱟᱱ ᱥᱚᱦᱞᱮ ᱵᱚᱱ ᱧᱟᱢᱟ? ᱤᱧ ᱫᱚ ᱠᱤᱪᱷᱩ ᱮᱴᱠᱮᱴᱚᱬᱮ ᱨᱮᱱᱟᱜ ᱠᱟᱛᱷᱟᱧ ᱞᱟᱹᱭᱟ ᱵᱟᱨ ᱵᱟᱨ, ᱚᱱᱟ ᱥᱚᱦᱞᱮ ᱨᱮᱱᱟᱜ ᱰᱟᱦᱟᱨ ᱟᱯᱮ ᱠᱚᱴᱷᱮᱱ ᱠᱷᱚᱱᱟᱜ ᱜᱮ ᱱᱟᱦᱟᱜ ᱞᱮ ᱠᱷᱚᱡᱚᱜᱼᱟ᱾ ᱱᱚᱜᱼᱚᱭ ᱡᱟᱦᱟᱸ ᱵᱚᱱ ᱚᱞᱚᱜ ᱯᱟᱲᱦᱟᱣ ᱟᱹᱜᱩᱭᱮᱫᱟ ᱯᱨᱟᱭᱢᱟᱨᱤ ᱞᱮᱵᱮᱞ ᱨᱮ, ᱯᱨᱟᱭᱢᱟᱨᱤ ᱞᱮᱵᱮᱞ ᱨᱮ ᱢᱮᱫᱽᱱᱤᱯᱩᱨ ᱡᱮᱞᱟ ᱨᱮᱱᱟᱜ ᱫᱚ ᱡᱷᱚᱛᱚ ᱛᱚᱛᱛᱷᱚ ᱜᱮ ᱢᱮᱱᱟᱜ ᱛᱤᱧᱟ᱾ ᱯᱨᱟᱭᱢᱟᱨᱤ ᱞᱮᱵᱮᱞ ᱨᱮ ᱡᱚᱠᱷᱚᱱ ᱵᱟᱨ ᱵᱟᱨ ᱰᱤᱢᱟᱱᱰ ᱨᱟᱠᱟᱵ ᱦᱩᱭ ᱞᱮᱱᱟ ᱡᱮ ᱚᱞᱚᱜ ᱯᱟᱲᱦᱟᱣ ᱨᱮᱱᱟᱜ ᱡᱮ ᱚᱠᱟ ᱚᱠᱟ ᱥᱠᱩᱞ ᱠᱚᱨᱮ ᱞᱳᱠᱟᱞ ᱰᱤᱢᱟᱱᱰ ᱛᱟᱦᱮᱸ ᱠᱟᱱ ᱛᱟᱠᱚᱣᱟ, ᱚᱱᱟ ᱢᱮᱱᱠᱷᱟᱱ 2008 ᱥᱟᱞ ᱨᱮ ᱡᱚᱠᱷᱚᱱ ᱱᱚᱰᱮ ᱯᱨᱟᱭᱢᱟᱨᱤ ᱞᱮᱵᱮᱞ ᱨᱮ ᱮᱛᱚᱦᱚᱵ ᱮᱱᱟ, ᱩᱱ ᱡᱚᱠᱷᱚᱱ ᱧᱮᱞ ᱮᱱᱟ ᱟᱠᱚ ᱚᱯᱷᱤᱥᱤᱭᱟᱞᱤ ᱢᱤᱫᱴᱟᱝ ᱠᱚ ᱤᱱᱵᱷᱮᱥᱴᱤᱜᱮᱥᱚᱱ ᱠᱮᱫᱟ, ᱚᱠᱟᱨᱮ ST category ᱨᱮᱱ ᱦᱚᱲ ᱡᱟᱹᱥᱛᱤ ᱢᱮᱱᱟᱜ ᱠᱚᱣᱟ, ᱚᱸᱰᱮ ᱜᱮ ᱥᱠᱩᱞ ᱠᱚ ᱪᱟᱹᱞᱩ ᱨᱮᱱᱟᱜ ᱠᱟᱛᱷᱟ ᱠᱚ ᱯᱨᱚᱯᱳᱡᱟᱞ ᱠᱮᱫᱟ᱾ ᱢᱮᱱᱠᱷᱟᱱ ᱡᱟᱦᱟᱸ ᱨᱮ ST ᱜᱤᱫᱽᱨᱟᱹ ᱠᱟᱱᱟ ᱠᱚ, ᱚᱛᱷᱚᱪᱚ ᱢᱟᱱᱮ ᱠᱷᱮᱨᱣᱟᱞ ᱵᱷᱩᱢᱤ ᱨᱮᱱ ᱥᱟᱱᱛᱟᱲ ᱯᱟᱹᱨᱥᱤᱭᱟᱱ ᱦᱚᱲ ᱠᱟᱱᱟ ᱠᱚ, ᱚᱸᱰᱮ ᱫᱚ ᱵᱟᱠᱚ ᱪᱟᱹᱞᱩ ᱞᱮᱫᱟ᱾ ᱟᱫᱚ ᱱᱤᱛᱚᱜ ᱡᱟᱦᱟᱸ ᱚᱯᱷᱤᱥᱤᱭᱟᱞ ᱠᱟᱜᱚᱡᱽ ᱠᱚᱞᱚᱢ ᱨᱮ ᱠᱷᱟᱛᱟ ᱨᱮ ᱧᱮᱞᱚᱜ ᱠᱟᱱᱟ, ᱥᱠᱩᱞ ᱫᱚ 96ᱴᱤ ᱪᱟᱞᱟᱜ ᱠᱟᱱᱟ, ᱢᱮᱱᱠᱷᱟᱱ ᱜᱤᱫᱽᱨᱟᱹ ᱫᱚ ᱚᱸᱰᱮ ᱫᱚ ᱵᱟᱠᱚ ᱯᱟᱲᱦᱟᱜ ᱠᱟᱱᱟ᱾ ᱟᱵᱚ ᱱᱚᱰᱮ ᱥᱩᱨ ᱨᱮ ᱢᱮᱱᱟᱜ ᱠᱚᱣᱟ ᱢᱤᱫᱴᱮᱱ ᱫᱚᱠᱠᱷᱤᱱ ᱟᱢᱪᱟᱛᱟ, ᱢᱟᱱᱮ ᱜᱳᱞᱟᱯᱤ ᱪᱚᱠ, ᱱᱚᱭ ᱛᱟᱨᱟ ᱡᱮᱞᱟ ᱯᱟᱨᱜᱟᱱᱟ ᱵᱟᱵᱟᱣᱟᱜ ᱤᱭᱟᱹ ᱨᱮ, ᱚᱸᱰᱮ ᱫᱚ ᱢᱤᱫᱴᱮᱱ ᱦᱚᱸ ᱥᱟᱱᱛᱟᱲ ᱜᱤᱫᱽᱨᱟᱹ ᱵᱟᱹᱱᱩᱜ ᱠᱚᱣᱟ ᱞᱟᱹᱭ ᱞᱮᱠᱷᱟᱱ ᱯᱟᱲᱦᱟᱣ ᱫᱚ᱾ ᱦᱮᱸ, ᱮᱴᱟᱜ ᱠᱟᱥᱴ ᱢᱟᱱᱮ ST category ᱨᱮᱱ ᱫᱚ ᱢᱮᱱᱟᱜ ᱠᱚᱣᱟ, ᱢᱟᱱᱮ ᱥᱟᱱᱛᱟᱲ ᱜᱤᱫᱽᱨᱟᱹ ᱫᱚ ᱵᱟᱹᱱᱩᱜ ᱠᱚᱣᱟ᱾ ᱦᱮᱸ, ᱚᱱᱟ ᱨᱮ ᱵᱟᱨᱭᱟ ᱯᱮᱨᱟ ᱴᱤᱪᱟᱨ ᱮᱢ ᱠᱟᱛᱮ ᱚᱸᱰᱮ ᱠᱚ ᱪᱟᱹᱞᱩ ᱟᱠᱟᱫᱟ᱾ ᱛᱟᱹᱛᱤᱜᱟᱹᱲᱤᱭᱟᱹ ᱯᱨᱟᱭᱢᱟᱨᱤ ᱥᱠᱩᱞ, ᱛᱟᱹᱛᱤᱜᱟᱹᱲᱤᱭᱟᱹ ᱨᱮᱠᱚ ᱪᱟᱹᱞᱩ ᱟᱠᱟᱫ ᱥᱟᱱᱛᱟᱲᱤ ᱛᱮ, ᱢᱮᱱᱠᱷᱟᱱ ᱚᱸᱰᱮ ᱫᱚ ᱥᱟᱱᱛᱟᱲ ᱜᱤᱫᱽᱨᱟᱹ ᱜᱮ ᱵᱟᱠᱚ ᱯᱟᱲᱦᱟᱜ ᱠᱟᱱᱟ᱾ ᱟᱫᱚ ᱠᱟᱜᱚᱡᱽ ᱠᱚᱞᱚᱢᱮ ᱱᱚᱝᱠᱟ ᱟᱭᱢᱟ ᱜᱚᱴᱟᱝ ᱥᱠᱩᱞ ᱢᱮᱱᱟᱜ ᱛᱟᱵᱚᱱᱟ, ᱢᱮᱱᱠᱷᱟᱱ ᱵᱟᱥᱛᱚᱵ ᱨᱮ ᱚᱸᱰᱮ ᱫᱚ ᱵᱟᱠᱚ ᱯᱟᱲᱦᱟᱜ ᱠᱟᱱᱟ᱾ ᱟᱨᱦᱚᱸ ᱡᱟᱦᱟᱸ ᱨᱮ ᱵᱟᱥᱛᱚᱵ ᱰᱤᱢᱟᱱᱰ ᱛᱟᱦᱮᱸ ᱠᱟᱱᱟ, ᱜᱤᱫᱽᱨᱟᱹ ᱠᱚ ᱯᱟᱲᱦᱟᱜ ᱞᱟᱹᱜᱤᱫ ᱠᱚ ᱠᱷᱚᱡᱚᱜ ᱠᱟᱱᱟ, ᱞᱳᱠᱟᱞ ᱨᱮᱡᱩᱞᱮᱥᱚᱱ ᱦᱩᱭ ᱠᱟᱱᱟ, SI ᱢᱟᱫᱽᱫᱷᱚᱢ ᱛᱮ ᱚᱱᱟ ᱯᱷᱚᱨᱣᱟᱨᱰᱤᱝ ᱦᱩᱭ ᱠᱟᱱᱟ, DPSC ᱫᱷᱟᱹᱵᱤᱡ ᱥᱮᱴᱮᱨ ᱟᱠᱟᱱᱟ, ᱚᱱᱟ ᱠᱚᱫᱚ ᱚᱱᱩᱢᱳᱫᱚᱱ ᱵᱟᱠᱚ ᱮᱢ ᱟᱠᱟᱫᱟ᱾ ᱚᱸᱰᱮ ᱫᱚᱠᱚ ᱞᱟᱹᱭᱮᱜᱼᱟ ᱢᱟᱪᱮᱫ ᱥᱚᱢᱚᱥᱥᱟ ᱢᱮᱱᱟᱜᱼᱟ, ᱜᱤᱫᱽᱨᱟᱹ ᱯᱟᱲᱦᱟᱜ ᱟᱠᱚ ᱪᱤᱠᱟᱹ ᱞᱮᱠᱟᱨᱮ, ᱯᱚᱛᱚᱵ ᱨᱮᱱᱟᱜ ᱥᱚᱢᱚᱥᱥᱟ, ᱟᱭᱢᱟ ᱟᱭᱢᱟ ᱟᱱᱟᱴ ᱨᱮᱱᱟᱜ ᱠᱟᱛᱷᱟ ᱠᱚ ᱞᱟᱹᱭᱮᱫᱟ᱾ ᱟᱨ ᱟᱨᱦᱚᱸ ᱢᱤᱫᱴᱮᱱ ᱡᱟᱦᱟᱸ ᱧᱮᱞᱚᱜ ᱠᱟᱱᱟ, ᱡᱟᱦᱟᱸ ᱞᱳᱠᱟᱞ ᱰᱤᱢᱟᱱᱰ ᱵᱤᱥᱮᱥ ᱛᱮ ᱠᱤᱪᱷᱩ ᱥᱠᱩᱞ ᱠᱚ ᱪᱟᱞᱟᱜ ᱠᱟᱱᱟ, ᱚᱱᱟ ᱥᱠᱩᱞ ᱠᱚᱨᱮ ᱦᱚᱸ ᱯᱟᱹᱴᱷᱩᱣᱟᱹ ᱫᱚ ᱜᱚᱵᱷᱢᱮᱱᱴᱟᱜ ᱠᱷᱟᱛᱟ ᱠᱚᱞᱚᱢ ᱨᱮᱫᱚ ᱵᱟᱹᱱᱩᱜ ᱠᱚᱣᱟ, ᱠᱟᱨᱚᱱ ᱚᱱᱟ ᱫᱚ ᱞᱳᱠᱟᱞ ᱰᱤᱢᱟᱱᱰ ᱵᱤᱥᱮᱥ ᱛᱮ ᱪᱟᱞᱟᱜ ᱠᱟᱱ ᱠᱷᱟᱹᱛᱤᱨ ᱛᱮ ᱵᱟᱝᱞᱟ ᱢᱤᱰᱤᱭᱟᱢ ᱨᱮᱱᱟᱜ ᱮᱠᱡᱤᱥᱴᱤᱝ ᱠᱟᱱᱟ ᱛᱚ, ᱵᱟᱝᱞᱟ ᱢᱤᱰᱤᱭᱟᱢ ᱨᱮᱱᱟᱜ ᱭᱩᱰᱟᱭᱤᱥ ᱠᱳᱰ ᱜᱮᱠᱚ ᱵᱮᱵᱚᱦᱟᱨ ᱮᱫᱟ᱾ ᱟᱫᱚ ᱵᱟᱝᱞᱟ ᱢᱤᱰᱤᱭᱟᱢ ᱨᱮᱱᱟᱜ ᱨᱤᱴᱟᱨᱱ ᱡᱟᱦᱟᱸ ᱠᱚ ᱡᱚᱢᱟᱭᱮᱫᱟ ᱠᱚ, ᱚᱱᱟ ᱨᱮᱫᱚ ᱠᱤᱱᱛᱩ ᱥᱟᱱᱛᱟᱲᱤ ᱢᱤᱰᱤᱭᱟᱢ ᱨᱮᱱ ᱜᱤᱫᱽᱨᱟᱹ ᱠᱚ ᱯᱟᱲᱦᱟᱣᱮᱫ ᱠᱚ ᱨᱮᱦᱚᱸ ᱫᱮᱠᱷᱟᱣ ᱵᱟᱠᱚ ᱫᱮᱠᱷᱟᱣ ᱮᱫᱟ᱾ ᱚᱱᱠᱟᱜᱮ ᱡᱮ ᱟᱵᱚ ᱱᱚᱣᱟ ᱠᱚᱨᱮᱱᱟᱜ ᱠᱟᱛᱷᱟᱧ ᱧᱮᱞ ᱧᱟᱢ ᱟᱠᱟᱫᱟ, ᱡᱟᱦᱟᱸ ᱚᱯᱷᱤᱥᱤᱭᱟᱞ ᱠᱷᱟᱛᱟ ᱠᱚᱞᱚᱢᱮ ᱞᱟᱹᱭᱮᱫᱟ ᱡᱮ ᱱᱚᱰᱮ ᱜᱤᱫᱽᱨᱟᱹ ᱡᱤᱨᱳ ᱠᱚ, ᱢᱟᱱᱮ ᱵᱟᱠᱚ ᱯᱟᱲᱦᱟᱜ ᱠᱟᱱᱟ, ᱢᱮᱱᱠᱷᱟᱱ ᱵᱟᱥᱛᱚᱵ ᱨᱮ ᱡᱟᱦᱟᱸ ᱟᱵᱚ ᱪᱟᱞᱟᱣ ᱠᱟᱛᱮ ᱵᱚᱱ ᱯᱷᱮᱥ ᱮᱫᱟ, ᱚᱸᱰᱮ ᱫᱚᱵᱚᱱ ᱧᱮᱞᱮᱫ ᱠᱚᱣᱟ ᱜᱤᱫᱽᱨᱟᱹ ᱠᱚᱠᱚ ᱯᱟᱲᱦᱟᱜ ᱠᱟᱱᱟ᱾ ᱡᱮᱢᱚᱱ ᱡᱟᱢᱩᱣᱟᱥᱳᱞ ᱟᱹᱫᱤᱵᱟᱹᱥᱤ ᱯᱨᱟᱭᱢᱟᱨᱤ ᱥᱠᱩᱞ, ᱱᱚᱣᱟ ᱫᱚ ᱜᱚᱲᱵᱮᱛᱟ ᱤᱥᱴ ᱥᱟᱨᱠᱮᱞ ᱨᱮ ᱯᱟᱲᱟᱜ ᱠᱟᱱᱟ, ᱜᱚᱵᱷᱢᱮᱱᱴᱟᱜ ᱠᱷᱟᱛᱟ ᱠᱚᱞᱚᱢ ᱨᱮᱫᱚ ᱢᱮᱱᱟᱜ ᱠᱚᱣᱟ ᱱᱤᱞ, ᱟᱨ ᱟᱵᱚ ᱵᱟᱥᱛᱚᱵ ᱨᱮᱠᱚ ᱯᱟᱲᱦᱟᱜ ᱠᱟᱱᱟ 14 ᱡᱚᱱ᱾ ᱟᱨᱚ ᱧᱮᱞᱚᱜ ᱠᱟᱱᱟ ᱫᱷᱚᱱᱱᱟᱰᱤᱦᱤ ᱯᱨᱟᱭᱢᱟᱨᱤ ᱥᱠᱩᱞ, ᱚᱱᱟ ᱦᱚᱸ ᱜᱚᱲᱵᱮᱛᱟ ᱤᱥᱴ ᱥᱟᱨᱠᱮᱞ, ᱚᱸᱰᱮ ᱦᱚᱸ ᱡᱤᱨᱳ ᱠᱚ ᱫᱮᱠᱷᱟᱣ ᱟᱠᱟᱫ ᱠᱚᱣᱟ, ᱢᱮᱱᱠᱷᱟᱱ 46 ᱡᱚᱱ ᱠᱚ ᱯᱟᱲᱦᱟᱜ ᱠᱟᱱᱟ᱾ ᱦᱮᱸ, ᱟᱥᱱᱟᱥᱩᱞᱤ ᱯᱨᱟᱭᱢᱟᱨᱤ ᱥᱠᱩᱞ, ᱚᱸᱰᱮ ᱦᱚᱸ ᱡᱤᱨᱳ ᱠᱚ ᱫᱮᱠᱷᱟᱣ ᱟᱠᱟᱫ ᱠᱚᱣᱟ, 47 ᱡᱚᱱ ᱠᱚ ᱯᱟᱲᱦᱟᱜ ᱠᱟᱱᱟ᱾ ᱱᱟᱨᱟᱭᱚᱱ ᱪᱚᱠ ᱨᱮᱦᱚᱸ ᱠᱚ ᱧᱮᱞᱚᱜ ᱠᱟᱱᱟ ᱚᱱᱠᱟ ᱡᱤᱨᱳ ᱠᱚ ᱫᱮᱠᱷᱟᱣ ᱠᱚᱣᱟ, 19 ᱡᱚᱱ ᱠᱚ ᱯᱟᱲᱦᱟᱜ ᱠᱟᱱᱟ᱾ ᱛᱟᱨᱯᱚᱨᱮ ᱫᱷᱚᱨᱱᱟᱥᱛᱷᱚᱞ ᱨᱮᱱᱟᱜ ᱦᱚᱸ ᱥᱩᱱᱱᱚ ᱠᱚ ᱫᱮᱠᱷᱟᱣ ᱟᱠᱟᱫ ᱠᱚᱣᱟ, 42᱾ ᱠᱮᱥᱯᱩᱨ ᱥᱟᱨᱠᱮᱞ ᱨᱮᱱᱟᱜ ᱦᱚᱸ ᱵᱟᱜᱟᱠᱩᱞᱤᱭᱟᱹ ᱨᱮ, ᱡᱟᱦᱟᱸᱭ ᱠᱚᱵᱚᱱ ᱦᱮᱡ ᱟᱠᱟᱱ ᱠᱷᱟᱱ ᱥᱩᱨ ᱠᱚᱨᱮ ᱵᱟᱜᱟᱠᱩᱞᱤᱭᱟᱹ ᱨᱮ ᱤᱧ ᱛᱩᱧ ᱵᱟᱲᱟᱭᱟ ᱮᱠᱮᱵᱟᱨᱮ ᱠᱞᱟᱵᱽ ᱛᱟᱹᱨᱤ ᱨᱮᱱ ᱠᱚᱲᱟ ᱜᱤᱫᱽᱨᱟᱹ ᱠᱚ ᱪᱮᱥᱴᱟ ᱠᱟᱛᱮ ᱠᱚ ᱯᱟᱲᱦᱟᱣᱮᱫ ᱠᱚᱣᱟ᱾ ᱥᱚᱱᱤᱵᱟᱨ ᱨᱳᱵᱵᱟᱨ ᱢᱟᱠᱚ ᱯᱟᱲᱦᱟᱣᱮᱫ ᱠᱚᱜᱮᱭᱟ, ᱥᱠᱩᱞ ᱨᱮᱦᱚᱸ ᱩᱱᱠᱩ ᱜᱤᱫᱽᱨᱟᱹ ᱠᱚ ᱪᱟᱞᱟᱣᱮᱫ ᱠᱚᱣᱟ, ᱢᱮᱱᱠᱷᱟᱱ ᱥᱚᱨᱠᱟᱨᱤᱭᱟᱜ ᱠᱷᱟᱛᱟ ᱠᱚᱞᱚᱢ ᱨᱮᱫᱚ ᱧᱮᱞᱚᱜ ᱠᱟᱱᱟ ᱵᱟᱹᱱᱩᱜ ᱠᱚᱣᱟ᱾ 46 ᱡᱚᱱ ᱵᱟᱥᱛᱚᱵ ᱨᱮᱫᱚ ᱧᱮᱞᱚᱜ ᱠᱟᱱᱟ ᱠᱚ ᱯᱟᱲᱦᱟᱜ ᱠᱟᱱᱟ᱾ ᱟᱨᱦᱚᱸ ᱚᱱᱠᱟᱜᱮ ᱡᱟᱢᱵᱚᱱᱤ ᱯᱨᱟᱭᱢᱟᱨᱤ ᱥᱠᱩᱞ, ᱱᱚᱝᱠᱟᱱᱟᱜ ᱟᱭᱢᱟ ᱜᱚᱴᱟᱝ ᱢᱮᱱᱟᱜᱼᱟ, ᱡᱟᱦᱟᱸ ᱫᱚ ᱥᱚᱨᱠᱟᱨᱤᱭᱟᱜ ᱠᱟᱜᱚᱡᱽ ᱠᱚᱞᱚᱢ ᱨᱮᱫᱚ ᱵᱟᱹᱱᱩᱜ ᱠᱚᱣᱟ, ᱢᱮᱱᱠᱷᱟᱱ ᱚᱸᱰᱮ ᱫᱚᱠᱚ ᱧᱮᱞᱮᱫ ᱠᱚᱣᱟ ᱵᱚᱱ ᱯᱟᱲᱦᱟᱜ ᱠᱟᱱᱟ᱾ ᱟᱫᱚ ᱵᱟᱹᱱᱩᱜ ᱠᱚᱣᱟ, ᱡᱩᱫᱤ ᱥᱚᱨᱠᱟᱨᱤ ᱜᱮ ᱞᱟᱹᱭᱟ ᱡᱮ ᱜᱤᱫᱽᱨᱟᱹ ᱜᱮ ᱵᱟᱹᱱᱩᱜ ᱠᱚᱣᱟ, ᱛᱟᱦᱞᱮ ᱢᱟᱪᱮᱫ ᱚᱠᱟᱨᱮ ᱮᱞᱚᱴᱢᱮᱱᱴᱚᱜᱼᱟᱭ? ᱵᱟ ᱚᱸᱰᱮᱱᱟᱜ ᱯᱚᱨᱤᱠᱟᱴᱷᱟᱢᱳ ᱨᱮᱭᱟᱜ ᱟᱢᱮᱢ ᱰᱤᱢᱟᱱᱰ ᱮᱫᱟ, ᱚᱸᱰᱮ ᱪᱤᱠᱟᱹ ᱞᱮᱠᱟᱨᱮ ᱦᱩᱭᱩᱜ ᱠᱟᱱᱟ? ᱟᱢ ᱢᱟ ᱢᱮᱱᱟ ᱜᱤᱫᱽᱨᱟᱹ ᱢᱮᱱᱟᱜ ᱠᱚᱛᱮᱢ ᱧᱮᱞ ᱧᱟᱢᱮᱫ ᱠᱚᱣᱟ, ᱢᱮᱱᱠᱷᱟᱱ ᱠᱟᱜᱚᱡᱮ ᱠᱚᱞᱚᱢ ᱨᱮ ᱥᱟᱹᱨᱤ ᱜᱮ ᱢᱮᱱᱟᱜ ᱛᱟᱵᱚᱱᱟ ᱥᱮ ᱵᱟᱝᱟ, ᱚᱱᱟ ᱫᱚ ᱵᱟᱝ ᱠᱟᱱ ᱛᱟᱵᱚᱱᱟ᱾ ᱟᱫᱚ ᱱᱚᱣᱟ ᱫᱚ ᱡᱚᱛᱚᱠᱷᱚᱱ ᱯᱚᱨᱡᱚᱱᱛᱚ ᱤᱧᱟᱹᱜ ᱢᱚᱱᱮ ᱦᱩᱭᱩᱜ ᱠᱟᱱᱟ ᱥᱮᱯᱟᱨᱮᱴ ᱜᱮ ᱤᱭᱩᱰᱟᱭᱤᱥ ᱠᱳᱰ ᱡᱩᱫᱤ ᱵᱟᱭ ᱧᱟᱢᱟ ᱥᱟᱱᱛᱟᱞᱤ ᱢᱤᱰᱤᱭᱟᱢ ᱞᱟᱹᱜᱤᱫ ᱛᱮ, ᱛᱟᱦᱞᱮ ᱩᱱ ᱫᱷᱟᱹᱵᱤᱡ ᱛᱮᱫᱚ ᱚᱱᱟ ᱢᱟᱪᱮᱫ ᱧᱟᱢ ᱥᱮ ᱥᱠᱩᱞ ᱨᱮᱱᱟᱜ ᱯᱚᱨᱤᱠᱟᱴᱷᱟᱢᱳ ᱵᱮᱱᱟᱣ, ᱦᱮᱸ, ᱥᱮ ᱱᱤᱛᱚᱜ ᱡᱟᱦᱟᱸᱭ ᱢᱟᱪᱮᱫ ᱢᱮᱱᱟᱭᱟ ᱦᱚᱭᱛᱳ ᱵᱟᱝᱞᱟ ᱢᱤᱰᱤᱭᱟᱢ ᱨᱤᱱᱤᱡ ᱦᱮᱰᱢᱟᱥᱴᱟᱨ, ᱩᱱᱤ ᱦᱚᱸ ᱦᱚᱭᱛᱳ ᱵᱟᱭ ᱠᱷᱚᱡᱽ ᱠᱟᱱᱟ ᱡᱮ ᱥᱟᱱᱛᱟᱲᱤ ᱢᱤᱰᱤᱭᱟᱢ ᱨᱮᱱᱟᱜ ᱜᱤᱫᱽᱨᱟᱹ ᱠᱚ ᱪᱟᱞᱟᱜ, ᱱᱚᱝᱠᱟᱱᱟᱜ ᱮᱴᱠᱮᱴᱚᱬᱮ ᱧᱮᱞᱚᱜ ᱠᱟᱱᱟ᱾ ᱟᱪᱪᱷᱟ, ᱱᱚᱣᱟ ᱦᱩᱭᱱᱟ ᱯᱨᱟᱭᱢᱟᱨᱤ ᱞᱮᱵᱮᱞ ᱨᱮᱱᱟᱜ ᱠᱟᱛᱷᱟ, ᱡᱮ ᱯᱨᱟᱭᱢᱟᱨᱤ ᱨᱮᱱᱟᱜ ᱱᱚᱜᱼᱚ ᱱᱚᱝᱠᱟᱱᱟᱜ ᱟᱱᱟᱴ ᱠᱚ ᱠᱟᱱ ᱛᱟᱞᱮ ᱵᱚᱱᱟ᱾ ᱟᱨ ᱱᱚᱰᱮ ᱮᱠᱮᱵᱟᱨᱮ ᱟᱞᱮ ᱡᱮᱢᱚᱱ ᱢᱮᱫᱤᱱᱯᱩᱨ ᱡᱮᱞᱟ ᱨᱮ 96ᱴᱤ ᱯᱨᱟᱭᱢᱟᱨᱤ ᱥᱠᱩᱞ ᱪᱟᱞᱟᱜ ᱠᱟᱱᱟ, ᱟᱨ ᱚᱸᱰᱮ 96ᱴᱤ ᱢᱚᱫᱽᱫᱷᱮ ᱨᱮ ᱜᱚᱵᱷᱢᱮᱱᱴ ᱮᱯᱷᱤᱞᱤᱭᱮᱥᱚᱱ ᱮ ᱮᱢ ᱟᱠᱟᱫᱟ ᱢᱟᱛᱨᱚ 26ᱴᱤ᱾ ᱵᱟᱹᱠᱤ ᱫᱚ ᱦᱩᱭᱩᱜ ᱠᱟᱱᱟ ᱞᱳᱠᱟᱞ ᱰᱤᱢᱟᱱᱰ᱾ ᱮᱵᱟᱨ ᱞᱳᱠᱟᱞ ᱰᱤᱢᱟᱱᱰ ᱛᱮᱭᱟᱜ ᱫᱚ ᱠᱟᱜᱚᱡᱮ ᱠᱚᱞᱚᱢ ᱨᱮᱢᱟ ᱚᱱᱟ ᱮᱯᱨᱩᱵᱷᱮᱞ ᱵᱟᱹᱱᱩᱜ ᱟᱹᱱᱤᱡ᱾ ᱮᱯᱨᱩᱵᱷᱮᱞ ᱥᱠᱩᱞ ᱫᱚ ᱢᱟᱛᱨᱚ 26ᱴᱤ ᱠᱟᱱᱟ, ᱚᱛᱷᱚᱪᱚ ᱱᱩᱱᱟᱹᱜ ᱜᱚᱴᱟᱝ ᱥᱠᱩᱞ ᱪᱟᱞᱟᱜ ᱠᱟᱱᱟ᱾ ᱱᱚᱜᱼᱚᱭ ᱛᱮ ᱢᱤᱫᱴᱮᱱ ᱠᱟᱜᱚᱡᱽ ᱠᱚᱞᱚᱢ ᱛᱟᱞᱟ ᱨᱮᱭᱟᱜ ᱡᱟᱦᱟᱸ ᱮᱯᱮᱨᱦᱮᱸᱰᱮᱡ ᱢᱮᱱᱟᱜ ᱠᱟᱱᱟ, ᱚᱱᱟ ᱥᱚᱨᱠᱟᱨᱤ ᱠᱷᱟᱛᱟ ᱠᱚᱞᱚᱢ ᱨᱮ ᱱᱚᱣᱟ ᱢᱤᱫᱴᱮᱱ ᱧᱮᱞ ᱧᱟᱢᱚᱜ ᱠᱟᱱᱟ᱾ ᱛᱟᱨᱯᱚᱨᱮ ᱢᱟᱪᱮᱫ ᱡᱟᱦᱟᱸ ᱠᱚ ᱦᱟᱛᱟᱣ ᱦᱚᱪᱚ ᱦᱩᱭ ᱞᱮᱱ ᱛᱟᱦᱮᱸᱫ, 2010 ᱨᱮ ᱥᱯᱮᱥᱟᱞ ᱰᱨᱟᱭᱤᱵᱷ ᱢᱟᱫᱽᱫᱷᱚᱢ ᱛᱮᱜᱮ ᱢᱟᱪᱮᱫ ᱠᱚ ᱦᱟᱛᱟᱣ ᱞᱮᱱᱟ, 96 ᱡᱚᱱ ᱞᱮᱠᱟ ᱥᱮ 94 ᱡᱚᱱ ᱞᱮᱠᱟ᱾ ᱢᱮᱱᱠᱷᱟᱱ ᱩᱱᱠᱩᱣᱟᱜ ᱡᱟᱦᱟᱸ ᱮᱯᱚᱭᱮᱱᱴᱢᱮᱱᱴ ᱞᱮᱴᱟᱨ ᱨᱮᱫᱚ ᱩᱱᱠᱩ ᱫᱚ ᱢᱤᱰᱤᱭᱟᱢ ᱫᱚ ᱢᱮᱱᱛᱮ ᱩᱞᱞᱮᱠᱷ ᱵᱟᱹᱱᱩᱜ ᱟᱱ ᱛᱟᱠᱚᱣᱟ᱾ ᱢᱤᱰᱤᱭᱟᱢ ᱩᱞᱞᱮᱠᱷ ᱵᱟᱹᱱᱩᱜ ᱟᱱ ᱠᱟᱛᱷᱟ ᱠᱟᱱᱟ, ᱵᱟᱝᱞᱟ ᱢᱤᱰᱤᱭᱟᱢ ᱨᱮᱱ ᱢᱟᱪᱮᱫ ᱦᱚᱸ ᱡᱟᱦᱟᱸᱭ ᱮᱯᱚᱭᱮᱱᱴᱢᱮᱱᱴ ᱮ ᱧᱟᱢ ᱟᱠᱟᱫᱟ, ᱥᱟᱱᱛᱟᱲᱤ ᱢᱤᱰᱤᱭᱟᱢ ᱢᱟᱪᱮᱫ ᱦᱚᱸ ᱤᱱᱟᱹᱜᱮ ᱮᱯᱚᱭᱮᱱᱴᱢᱮᱱᱴ ᱮ ᱧᱟᱢ ᱟᱠᱟᱫᱟ᱾ ᱵᱚᱞᱮ ᱩᱱᱤ ᱡᱮ ᱥᱟᱵ ᱠᱟᱛᱮ ᱮᱢ ᱡᱳᱨ ᱠᱟᱛᱮ ᱮᱢ ᱟᱹᱜᱩᱭᱮᱭᱟ ᱡᱮ ᱱᱚᱰᱮ ᱢᱟ ᱟᱯᱮ ᱫᱚ ᱥᱟᱱᱛᱟᱲᱤ ᱢᱤᱰᱤᱭᱟᱢ ᱞᱟᱹᱜᱤᱫ ᱜᱮᱯᱮ ᱯᱟᱲᱦᱟᱣ ᱟᱠᱟᱱ ᱥᱮ ᱵᱚᱞᱚ ᱟᱠᱟᱱᱟ, ᱢᱮᱱᱟ ᱦᱚᱸ ᱛᱚ ᱤᱧ ᱫᱚ ᱵᱟᱝ ᱠᱟᱱᱟ, ᱱᱚᱣᱟ ᱫᱚ ᱮᱯᱚᱭᱮᱱᱴᱢᱮᱱᱴ ᱞᱮᱴᱟᱨ ᱚᱠᱟ ᱨᱮᱦᱚᱸ ᱚᱞ ᱨᱮ ᱵᱟᱹᱱᱩᱜ ᱟᱱ ᱛᱤᱧᱟ᱾ ᱡᱚᱠᱷᱚᱱ ᱰᱤᱯᱤᱮᱥᱥᱤ ᱨᱮ ᱪᱟᱞᱟᱣ ᱠᱟᱛᱮ ᱡᱳᱨ ᱠᱟᱛᱮ ᱪᱟᱯ ᱦᱩᱭᱩᱜ ᱠᱟᱱᱟ, ᱩᱱᱠᱩ ᱦᱚᱸᱠᱚ ᱞᱟᱹᱭᱮᱫᱼᱟ ᱡᱮ ᱩᱱ ᱫᱚ ᱢᱤᱫ ᱴᱷᱮᱱ ᱛᱟᱦᱮᱸ ᱠᱟᱱᱟ ᱯᱩᱨᱵᱚ ᱢᱮᱫᱽᱱᱤᱯᱩᱨ, ᱯᱚᱥᱪᱤᱢ ᱢᱮᱫᱽᱱᱤᱯᱩᱨ, ᱡᱷᱟᱲᱜᱨᱟᱢ, ᱢᱟᱪᱮᱫ ᱦᱟᱱᱛᱮᱭᱮᱱᱟ ᱠᱚ, ᱱᱟᱛᱮᱭᱮᱱᱟ ᱠᱚ, ᱟᱞᱮ ᱴᱷᱮᱱ ᱨᱤᱯᱳᱨᱴ ᱵᱟᱹᱱᱩᱜ ᱟᱹᱱᱤᱡ, ᱩᱢᱩᱠ ᱛᱩᱥᱩᱠ ᱠᱚ ᱫᱮᱠᱷᱟᱭᱮᱫᱟ᱾ ᱯᱷᱚᱞᱮ ᱯᱟᱨᱢᱟᱱᱮᱱᱴ ᱴᱤᱪᱟᱨ ᱵᱟᱝ ᱦᱩᱭᱩᱜ ᱠᱟᱱᱟ᱾ ᱱᱤᱭᱟᱹ ᱫᱷᱟᱣ ᱡᱟᱦᱟᱸ ᱠᱤᱪᱷᱩ ᱫᱤᱱ ᱞᱟᱦᱟ ᱨᱮᱱᱟᱜ ᱢᱟᱱᱮ ᱯᱨᱟᱭᱢᱟᱨᱤ ᱢᱟᱪᱮᱫ ᱠᱚ ᱦᱟᱛᱟᱣ ᱠᱮᱫ ᱠᱚᱣᱟ, ᱦᱟᱛᱟᱣ ᱨᱮᱱᱟᱜ ᱯᱚᱨᱤᱠᱠᱷᱟ ᱵᱤᱱᱤᱰ ᱦᱩᱭᱱᱟ, ᱚᱱᱟ ᱨᱮᱵᱚᱱ ᱧᱮᱞ ᱠᱮᱫᱟ ᱡᱮ ᱠᱮᱴᱟᱜᱚᱨᱤ ᱣᱟᱭᱤᱡ ᱡᱟᱦᱟᱸ ᱜᱚᱵᱷᱢᱮᱱᱴᱟᱜ ᱡᱟᱦᱟᱸ ᱥᱚᱝᱨᱚᱠᱷᱚᱱ ᱵᱮᱵᱚᱥᱛᱷᱟ ᱢᱮᱱᱟᱜᱼᱟ, ᱚᱱᱟ ᱥᱚᱝᱨᱚᱠᱷᱚᱱ ᱵᱮᱵᱚᱥᱛᱷᱟ ᱨᱮ ᱟᱵᱚᱨᱮᱱ ᱵᱟᱠᱷᱨᱟ ᱛᱮᱫᱚ ᱠᱷᱩᱵ ᱠᱚᱢ ᱜᱤᱫᱽᱨᱟᱹ, ᱴᱳᱴᱟᱞ 450 ᱮᱰᱵᱷᱮᱴᱟᱭᱤᱡᱢᱮᱱᱴ ᱛᱟᱦᱮᱸ ᱠᱟᱱᱟ ᱜᱤᱫᱽᱨᱟᱹ ᱦᱟᱛᱟᱣ ᱨᱮᱱᱟᱜ, ᱢᱮᱱᱠᱷᱟᱱ ᱚᱱᱟ 450 ᱵᱷᱤᱛᱤᱨ ᱨᱮ ᱵᱟᱥᱛᱚᱵ ᱨᱮ ᱯᱟᱥ ᱠᱮᱫᱟ ᱠᱚ, ᱟᱞᱮ ᱱᱚᱰᱮ ᱞᱮ ᱴᱨᱮᱱᱤᱝ ᱞᱮᱫ ᱠᱚᱣᱟ, ᱵᱤᱱᱟᱹ ᱯᱩᱭᱥᱟᱹ ᱛᱮ 2-3 ᱪᱟᱸᱫᱚ ᱞᱮ ᱴᱨᱮᱱᱤᱝ ᱞᱮᱫ ᱠᱚᱣᱟ᱾ ᱧᱮᱞᱚᱜ ᱠᱟᱱᱟ ᱡᱟᱦᱟᱸᱭ ᱥᱟᱱᱛᱟᱲᱤ ᱢᱤᱰᱤᱭᱟᱢ ᱛᱮᱠᱚ ᱮᱢ ᱠᱮᱫᱟ ᱵᱤᱱᱤᱰ, ᱡᱟᱦᱟᱸᱭᱟᱜ ᱢᱟᱱᱮ ᱵᱮᱥᱤᱠ ᱢᱮᱱᱟᱜ ᱛᱟᱭᱟ, ᱡᱟᱦᱟᱸᱭᱟᱜ ᱵᱤᱮᱰ ᱢᱮᱱᱟᱜ ᱛᱟᱭᱟ, ᱱᱚᱝᱠᱟᱱ ᱜᱤᱫᱽᱨᱟᱹ ᱠᱚᱫᱚ ᱵᱟᱠᱚ ᱯᱟᱥ ᱟᱠᱟᱫ ᱠᱚᱣᱟ ᱢᱤᱫᱴᱟᱝ ᱦᱚᱸ᱾ ᱢᱟᱱᱮ ᱥᱟᱱᱛᱟᱲ ᱜᱤᱫᱽᱨᱟᱹ ᱜᱮ ᱵᱟᱠᱚ ᱯᱟᱥ ᱟᱠᱟᱫᱟ᱾ ᱟᱫᱚ ᱪᱮᱫ ᱞᱮᱠᱟ, ᱚᱠᱟ ᱠᱷᱚᱱ ᱠᱚ ᱯᱟᱥ ᱠᱮᱫ ᱛᱮ, ᱪᱤᱠᱟᱹ ᱞᱮᱠᱟ ᱛᱮᱠᱚ ᱦᱟᱛᱟᱣᱮᱫ ᱠᱚᱣᱟ, ᱚᱱᱟ ᱦᱚᱸ ᱵᱟᱝ ᱵᱩᱡᱷᱟᱹᱜ ᱠᱟᱱᱟ᱾ ᱛᱟᱨᱯᱚᱨ ᱳᱵᱤᱥᱤ ᱨᱮᱱᱟᱜ ᱵᱮᱯᱟᱨ ᱢᱮᱱᱟᱜᱼᱟ, ᱮᱥᱥᱤ ᱨᱮᱱᱟᱜ ᱢᱮᱱᱟᱜᱼᱟ, ᱵᱟᱝᱠᱷᱟᱱ ᱡᱮᱱᱟᱨᱮᱞ ᱡᱟᱭᱜᱟ ᱨᱮᱫᱚ ᱵᱚᱱ ᱠᱚᱢᱯᱤᱴᱤᱥᱚᱱ ᱫᱟᱲᱮᱭᱟᱜᱼᱟ᱾ ᱟᱫᱚ ᱱᱚᱜᱼᱚ ᱱᱚᱝᱠᱟᱱᱟᱜ ᱟᱱᱟᱴ, ᱮᱰᱵᱷᱮᱴᱟᱭᱤᱡ ᱦᱩᱭᱩᱜ ᱠᱟᱱᱟ, ᱵᱤᱱᱤᱰ ᱦᱩᱭᱩᱜ ᱠᱟᱱᱟ, ᱯᱟᱥ ᱫᱚ ᱵᱟᱠᱚ ᱯᱟᱥ ᱮᱫᱟ, ᱵᱷᱮᱠᱮᱱᱥᱤ ᱜᱮ ᱛᱟᱦᱮᱸ ᱫᱚᱦᱚᱜ ᱠᱟᱱᱟ, ᱢᱟᱪᱮᱫ ᱵᱟᱠᱚ ᱯᱷᱩᱞᱯᱷᱤᱞᱚᱜ ᱠᱟᱱᱟ᱾ ᱱᱚᱣᱟ ᱫᱚ ᱤᱪᱪᱷᱟᱹᱠᱨᱤᱛᱚ ᱠᱟᱱᱟ ᱥᱮ ᱚᱱᱤᱪᱪᱷᱟᱹᱠᱨᱤᱛᱚ ᱠᱟᱱᱟ ᱥᱮ ᱥᱟᱹᱨᱤ ᱜᱮ ᱵᱟᱠᱚ ᱯᱟᱥ ᱫᱟᱲᱮᱭᱟᱜ ᱠᱟᱱᱟ, ᱚᱱᱟ ᱠᱚᱨᱮᱱᱟᱜ ᱦᱚᱸ ᱟᱱᱟᱴ ᱢᱤᱫᱴᱟᱝ ᱠᱟᱱ ᱛᱟᱵᱚᱱᱟ, ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱚᱱᱟ ᱢᱤᱫᱴᱟᱝ ᱠᱟᱱᱟ᱾ ᱛᱟᱦᱞᱮ ᱯᱨᱟᱭᱢᱟᱨᱤ ᱨᱮᱱᱟᱜ ᱚᱱᱟ ᱱᱚᱣᱟ ᱥᱚᱢᱚᱥᱥᱟ ᱠᱟᱱᱟ᱾ ᱥᱮᱠᱮᱱᱰᱟᱨᱤ ᱠᱷᱮᱛᱨᱮ ᱨᱮᱦᱚᱸ ᱡᱟᱦᱟᱸ ᱧᱮᱞᱚᱜ ᱠᱟᱱᱟ, ᱱᱤᱛᱚᱜ ᱟᱭᱢᱟ ᱜᱚᱴᱟᱝ ᱥᱠᱩᱞ ᱜᱮ ᱮᱱᱟ ᱚᱱᱮ ᱯᱨᱟᱭᱢᱟᱨᱤ ᱞᱮᱵᱮᱞ ᱥᱟᱞᱟᱜ ᱠᱚ ᱢᱤᱫ ᱠᱟᱛᱮ ᱠᱚ ᱟᱯᱟᱨ ᱯᱨᱟᱭᱢᱟᱨᱤ ᱠᱮᱫᱟ, ᱟᱯᱟᱨ ᱯᱨᱟᱭᱢᱟᱨᱤ ᱠᱟᱛᱮ ᱦᱚᱸ ᱢᱟᱫᱽᱫᱷᱚᱢᱤᱠ ᱠᱮᱫᱟ ᱠᱚ᱾ ᱟᱫᱚ ᱡᱟᱦᱟᱸ ᱦᱚᱭᱛᱳ ᱟᱯᱟᱨ ᱯᱨᱟᱭᱢᱟᱨᱤ ᱞᱮᱱᱠᱷᱟᱱ ᱜᱮ ᱜᱚᱵᱷᱢᱮᱱᱴ ᱨᱮᱭᱟᱜ ᱢᱤᱫᱴᱟᱝ ᱤᱭᱟᱹ ᱧᱟᱢᱚᱜᱼᱟ, ᱚᱲᱟᱜ ᱵᱮᱱᱟᱣ ᱞᱟᱹᱜᱤᱫ ᱛᱮ ᱢᱤᱫᱴᱟᱝ ᱟᱯᱟᱨ ᱯᱨᱟᱭᱢᱟᱨᱤ ᱨᱮᱱᱟᱜ ᱟᱞᱟᱫᱟ ᱤᱭᱟᱹ ᱠᱟᱱᱟ, ᱢᱟᱫᱽᱫᱷᱚᱢᱤᱠ ᱠᱷᱮᱛᱨᱮ ᱨᱮ ᱟᱞᱟᱫᱟ ᱦᱩᱭᱩᱜᱼᱟ᱾ ᱵᱤᱞᱰᱤᱝ ᱛᱤᱱᱟᱹᱜ ᱜᱮ ᱥᱠᱩᱞ ᱡᱚᱠᱷᱚᱱ ᱜᱮ ᱵᱟᱲᱦᱟᱣ ᱤᱫᱤᱜᱼᱟ, ᱯᱟᱹᱴᱷᱩᱣᱟᱹ ᱠᱚ ᱵᱟᱲᱦᱟᱣ ᱤᱫᱤᱜᱼᱟ, ᱩᱱᱟᱹᱜ ᱜᱮ ᱚᱱᱟ ᱨᱮᱱᱟᱜ ᱮᱞᱚᱴᱢᱮᱱᱴ ᱡᱟᱹᱥᱛᱤ ᱤᱫᱤᱜᱼᱟ᱾ ᱟᱫᱚ ᱟᱹᱰᱤ ᱡᱟᱭᱜᱟ ᱨᱮᱜᱮ ᱧᱮᱞᱚᱜ ᱠᱟᱱᱟ, ᱚᱱᱟ ᱫᱚ ᱢᱟᱫᱽᱫᱷᱚᱢᱤᱠ ᱟᱠᱟᱱ ᱨᱮᱦᱚᱸ ᱤᱱᱟᱹ ᱨᱮᱜᱮ ᱢᱮᱱᱟᱭᱟ, ᱯᱨᱟᱭᱢᱟᱨᱤ ᱨᱮᱜᱮ ᱢᱮᱱᱟᱭᱟ ᱦᱟᱹᱱᱤ ᱫᱚ, ᱥᱠᱩᱞ ᱨᱮᱜᱮ᱾ ᱠᱳᱱᱳ ᱢᱚᱛᱮ ᱟᱫᱚ ᱩᱱᱤᱭᱟᱜ ᱫᱚ ᱚᱱᱟ ᱚᱱᱩᱢᱳᱫᱚᱱ ᱜᱮ ᱵᱟᱝ ᱦᱤᱡᱩᱜ ᱠᱟᱱ ᱛᱟᱭᱟ ᱚᱲᱟᱜ ᱵᱮᱱᱟᱣ ᱨᱮᱱᱟᱜ᱾ ᱟᱫᱚ ᱯᱟᱹᱴᱷᱩᱣᱟᱹ ᱪᱤᱠᱟᱹ ᱞᱮᱠᱟᱨᱮ ᱦᱤᱡᱩᱜᱼᱟᱭ? ᱟᱨ ᱚᱠᱟ ᱯᱨᱟᱭᱢᱟᱨᱤ ᱯᱷᱤᱰᱟᱨ ᱥᱠᱩᱞ, ᱚᱱᱟ ᱠᱚᱫᱚ ᱵᱟᱹᱭ ᱵᱟᱹᱭ ᱛᱮ ᱵᱚᱱᱫᱚ ᱤᱫᱤᱜ ᱠᱟᱱᱟ᱾ ᱵᱟᱠᱚ ᱧᱮᱞᱮᱫᱼᱟ ᱠᱚ, ᱩᱱᱤ ᱫᱚ ᱯᱨᱟᱭᱢᱟᱨᱤ ᱨᱮ ᱫᱟᱨᱮ ᱵᱩᱴᱟᱹ ᱨᱮᱠᱚ ᱯᱟᱲᱦᱟᱣᱮᱫ ᱠᱚᱣᱟ᱾ ᱢᱟᱱᱮ ᱢᱟᱪᱮᱫ ᱢᱟ ᱵᱟᱹᱱᱩᱜ ᱮᱭᱟ, ᱡᱟᱦᱟᱸᱭ ᱢᱤᱫᱴᱟᱝ ᱦᱚᱭᱛᱳ ᱢᱟᱪᱮᱫ ᱢᱮᱱᱟᱭᱟ, ᱩᱱᱤ ᱦᱚᱸ ᱡᱩᱫᱤ ᱢᱤᱫᱴᱟᱝ ᱤᱭᱟᱹ ᱨᱮᱜᱮ 5 ᱴᱩ 10, ᱢᱟ ᱢᱤᱫ ᱴᱷᱮᱱ ᱜᱮ ᱫᱩᱲᱩᱵ ᱠᱚᱜ ᱯᱮ ᱟᱨ ᱯᱟᱲᱦᱟᱜ ᱯᱮ, ᱛᱚ ᱪᱤᱠᱟᱹ ᱞᱮᱠᱟᱨᱮ ᱦᱩᱭᱩᱜᱼᱟ? ᱱᱚᱜᱼᱚ ᱱᱚᱣᱟ ᱨᱮᱱᱟᱜ ᱢᱤᱫᱴᱟᱝ ᱥᱚᱢᱚᱥᱥᱟ ᱠᱟᱱ ᱛᱟᱵᱚᱱᱟ᱾ ᱥᱟᱵᱡᱮᱠᱴ ᱣᱟᱭᱤᱡ ᱵᱟᱵᱚᱱ ᱧᱟᱢ ᱫᱟᱲᱮᱭᱟᱠᱚ ᱠᱟᱱᱟ ᱢᱟᱪᱮᱫ᱾ ᱵᱷᱚᱞᱮᱱᱴᱤᱭᱟᱨ ᱴᱤᱪᱟᱨ ᱦᱚᱸ ᱠᱤᱪᱷᱩ ᱵᱚᱱ ᱮᱢᱟ ᱠᱚ ᱠᱟᱱᱟ, ᱩᱱᱠᱩ ᱜᱚᱵᱷᱢᱮᱱᱴᱟᱜ ᱡᱟᱦᱟᱸ ᱨᱩᱞ ᱢᱮᱱᱟᱜᱼᱟ ᱱᱤᱛᱚᱜ, ᱟᱢ ᱫᱚ ᱚᱱᱟ ᱥᱟᱵᱡᱮᱠᱴ ᱨᱤᱱᱤᱡ ᱦᱩᱭ ᱫᱚᱨᱠᱟᱨ᱾ ᱟᱨ ᱥᱟᱵᱡᱮᱠᱴ ᱨᱤᱱᱤᱡ ᱢᱟᱪᱮᱫ ᱜᱮ ᱟᱹᱣᱨᱤ ᱠᱚ ᱵᱮᱱᱟᱜ ᱛᱟᱞᱮᱭᱟ ᱟᱞᱮ ᱢᱟ᱾ ᱱᱤᱛ ᱦᱚᱸ ᱯᱟᱲᱦᱟᱣ ᱢᱩᱪᱟᱹᱫ ᱟᱹᱣᱨᱤ ᱦᱩᱭᱩᱜᱼᱟ, ᱩᱱᱠᱩ ᱢᱟᱪᱮᱫ ᱞᱮᱠᱟᱱᱟᱜ ᱠᱚ ᱡᱟᱭᱜᱟ ᱨᱮ ᱟᱹᱣᱨᱤ ᱠᱚ ᱥᱮᱴᱮᱨᱚᱜᱼᱟ᱾ ᱯᱷᱚᱞᱮ ᱪᱤᱠᱟᱹᱨᱮᱢ ᱧᱟᱢ ᱜᱚᱫᱮᱭᱟ? ᱡᱟᱦᱟᱱᱟᱜ ᱜᱮ ᱯᱩᱭᱞᱩ ᱮᱛᱚᱦᱚᱵ ᱥᱚᱢᱚᱭ ᱨᱮᱫᱚ ᱠᱤᱪᱷᱩ ᱠᱚᱱᱥᱤᱰᱟᱨᱮᱥᱚᱱ ᱫᱚᱨᱠᱟᱨ ᱠᱟᱱᱟ᱾ ᱟᱢ ᱡᱩᱫᱤ ᱯᱩᱭᱞᱩ ᱨᱮᱜᱮ NCERT ᱨᱮᱱᱟᱜ ᱡᱷᱚᱛᱚ ᱱᱤᱭᱚᱢᱮᱢ ᱢᱟᱱᱟᱣ ᱦᱚᱪᱚᱭᱟ, ᱛᱟᱦᱞᱮ ᱤᱧ ᱫᱚ ᱚᱠᱟ ᱨᱮᱫᱚᱧ ᱧᱟᱢ ᱠᱚᱛᱤᱧᱟ? ᱠᱟᱨᱚᱱ ᱵᱟᱹᱧ ᱵᱮᱱᱟᱣ ᱟᱠᱟᱫ ᱠᱚᱣᱟ, ᱚᱠᱟ ᱠᱷᱚᱱ ᱦᱚᱸ ᱛᱚ ᱵᱟᱠᱚ ᱵᱮᱱᱟᱣ ᱩᱰᱩᱠ ᱟᱠᱟᱱ ᱛᱤᱧᱟ᱾ ᱚᱱᱟᱨᱮ ᱤᱭᱟᱹᱭ ᱵᱚᱱᱟ᱾ ᱟᱨ ᱩᱱᱤ ᱢᱮᱱᱟ, "ᱱᱚᱝᱠᱟ ᱵᱟᱝᱠᱷᱟᱱ ᱵᱮᱛᱚᱱ ᱵᱟᱹᱧ ᱮᱢ ᱫᱟᱲᱮᱭᱟᱠᱚᱣᱟ, ᱵᱟᱹᱧ ᱤᱭᱟᱹ ᱫᱟᱲᱮᱭᱟᱜᱼᱟ᱾" ᱢᱟᱱᱮ ᱱᱚᱜᱼᱚ ᱱᱚᱣᱟ ᱢᱤᱫᱴᱟᱝ ᱥᱚᱢᱚᱥᱥᱟ ᱠᱟᱱ ᱛᱟᱵᱚᱱᱟ᱾ ᱚᱱᱟ ᱠᱷᱟᱹᱛᱤᱨ ᱦᱟᱭ ᱥᱠᱩᱞ ᱨᱮ ᱢᱟᱪᱮᱫ ᱵᱟᱵᱚᱱ ᱤᱭᱟᱹ ᱫᱟᱲᱮᱭᱟᱠᱚ ᱠᱟᱱᱟ᱾ ᱦᱟᱭ ᱥᱠᱩᱞ ᱨᱮᱦᱚᱸ ᱢᱤᱫᱴᱟᱝ ᱜᱮ ᱮᱠᱡᱤᱥᱴᱤᱝ ᱪᱟᱞᱟᱜ ᱠᱟᱱ ᱠᱷᱟᱹᱛᱤᱨ ᱛᱮ ᱟᱞᱟᱫᱟ ᱠᱟᱨᱛᱮ ᱟᱠᱚᱣᱟᱜ ᱡᱟᱦᱟᱸ ᱰᱤᱢᱟᱱᱰ ᱢᱮᱱᱟᱜ ᱛᱟᱠᱚᱣᱟ, ᱢᱟᱫᱽᱫᱷᱚᱢᱤᱠ ᱥᱠᱩᱞ ᱨᱮᱱᱟᱜ ᱦᱚᱸ ᱡᱟᱦᱟᱸ ᱢᱟᱪᱮᱫ ᱨᱮᱱᱟᱜ ᱞᱟᱹᱠᱛᱤ ᱢᱮᱱᱟᱜ ᱛᱟᱠᱚᱣᱟ, ᱚᱱᱟ ᱤᱭᱟᱹ ᱴᱷᱮᱱ ᱵᱟᱠᱚ ᱯᱨᱮᱭᱟᱨ ᱮᱫᱟ, ᱜᱚᱵᱷᱢᱮᱱᱴ ᱴᱷᱮᱱ ᱵᱟᱠᱚ ᱯᱨᱮᱭᱟᱨ ᱮᱫᱟ, DI ᱴᱷᱮᱱ ᱵᱟᱠᱚ ᱯᱨᱮᱭᱟᱨ ᱮᱫᱟ ᱡᱮ ᱟᱞᱮᱭᱟᱜ ᱱᱚᱣᱟ ᱱᱚᱣᱟ ᱥᱟᱵᱡᱮᱠᱴ ᱨᱮ ᱱᱩᱱᱟᱹᱜ ᱜᱚᱴᱟᱝ ᱢᱟᱪᱮᱫ ᱠᱚ ᱫᱚᱨᱠᱟᱨᱚᱜ ᱠᱟᱱᱟ, ᱮᱵᱚᱝ HS ᱞᱮᱵᱮᱞ ᱞᱟᱹᱜᱤᱫ ᱛᱮ ᱟᱞᱟᱫᱟ ᱚᱠᱟ ᱯᱨᱮᱭᱟᱨ ᱫᱚᱨᱠᱟᱨ ᱠᱟᱱᱟ᱾ ᱟᱹᱰᱤ ᱥᱠᱩᱞ ᱠᱷᱮᱛᱨᱮ ᱨᱮᱜᱮ ᱚᱱᱟ ᱱᱮᱜᱽᱞᱤᱡᱮᱱᱥᱤ ᱦᱩᱭᱩᱜ ᱠᱟᱱᱟ, ᱵᱟᱝ ᱠᱚ ᱠᱷᱚᱡᱽ ᱠᱟᱱᱟ᱾ ᱯᱷᱚᱞᱮ ᱥᱚᱨᱠᱟᱨ ᱴᱷᱮᱱ ᱡᱟᱦᱟᱸ ᱠᱷᱚᱡᱽ ᱨᱮᱱᱟᱜ ᱛᱟᱹᱞᱤᱠᱟ ᱡᱩᱫᱤᱢ ᱧᱮᱞᱟ, ᱚᱱᱟ ᱫᱚ ᱵᱟᱥᱛᱚᱵ ᱨᱮ ᱪᱟᱦᱤᱫᱟ ᱠᱷᱚᱱᱟᱜ ᱫᱚ ᱟᱹᱰᱤ ᱜᱟᱱ ᱠᱚᱢ ᱠᱟᱱᱟ᱾ ᱚᱱᱟ ᱢᱤᱫᱴᱟᱝ ᱵᱟᱵᱚᱱ ᱤᱭᱟᱹ ᱫᱟᱲᱮᱭᱟᱜ ᱠᱟᱱᱟ, ᱠᱟᱨᱚᱱ ᱟᱵᱚ ᱚᱠᱟ ᱵᱚᱱ ᱠᱷᱚᱡᱽ ᱠᱟᱱᱟ, ᱚᱱᱟ ᱥᱠᱩᱞ ᱥᱟᱞᱟᱜ ᱦᱚᱭᱛᱳ ᱚᱛᱚᱯᱨᱚᱛᱚ ᱵᱷᱟᱵᱮ ᱛᱮ ᱵᱟᱵᱚᱱ ᱡᱚᱯᱲᱟᱣ ᱫᱟᱲᱮ ᱟᱠᱟᱫᱼᱟ, ᱵᱟ ᱩᱱᱠᱩ ᱵᱟᱵᱚᱱ ᱵᱩᱡᱷᱟᱹᱣ ᱦᱚᱪᱚ ᱫᱟᱲᱮ ᱟᱠᱟᱫ ᱠᱚᱣᱟ᱾ ᱚᱸᱰᱮᱱ ᱠᱚ ᱢᱮᱱᱮᱡᱤᱝ ᱠᱚᱢᱤᱴᱤ, ᱦᱮᱰᱢᱟᱥᱴᱟᱨ, ᱩᱱᱠᱩ ᱠᱚ ᱦᱚᱭᱛᱳ, ᱚᱸᱰᱮ ᱫᱚ ᱦᱚᱭᱛᱳ ᱫᱤᱠᱩ ᱢᱟᱥᱴᱟᱨ ᱢᱮᱱᱟᱭᱟ᱾ ᱥᱤᱛᱟᱱᱟᱛᱷᱯᱩᱨ, ᱫᱟᱢᱳᱫᱚᱨᱯᱩᱨ, ᱱᱚᱛᱮ ᱟᱞᱮᱭᱟᱜ ᱡᱟᱦᱟᱸ ᱠᱚ ᱢᱮᱱᱟᱜᱼᱟ, ᱵᱮᱥᱤᱨ ᱵᱷᱟᱜᱽ ᱜᱮ ᱧᱮᱞᱚᱜ ᱠᱟᱱᱟ ᱫᱤᱠᱩ ᱢᱟᱥᱴᱟᱨ ᱠᱟᱱᱟ ᱠᱚ᱾ ᱛᱟᱦᱞᱮ ᱩᱱᱠᱩ ᱠᱚ ᱚᱱᱟ ᱵᱟᱥᱛᱚᱵ ᱯᱚᱨᱤᱥᱛᱷᱤᱛᱤ ᱦᱚᱭᱛᱳ ᱵᱟᱝ ᱵᱚᱱ ᱵᱩᱡᱷᱟᱹᱣ ᱦᱚᱪᱚ ᱫᱟᱲᱮ ᱟᱠᱟᱫ ᱠᱚᱣᱟ᱾ ᱱᱚᱣᱟ ᱢᱤᱫᱴᱟᱝ ᱠᱟᱱᱟ᱾ ᱟᱨ ᱢᱤᱫᱴᱟᱝ ᱦᱩᱭᱩᱜ ᱠᱟᱱᱟ, ᱜᱚᱵᱷᱢᱮᱱᱴ ᱴᱷᱮᱱ ᱡᱟᱦᱟᱸ ᱟᱵᱚ ᱰᱤᱢᱟᱱᱰ ᱠᱚᱵᱚᱱ ᱤᱭᱟᱹ, ᱠᱚᱞᱮᱡᱽ ᱨᱮᱱᱟᱜ ᱢᱟ ᱱᱤᱛ ᱫᱷᱟᱹᱵᱤᱡ ᱦᱚᱸ ᱢᱮᱱᱟᱜ ᱜᱮᱭᱟ, ᱠᱚᱞᱮᱡᱽ ᱨᱮᱱᱟᱜ ᱠᱟᱛᱷᱟ ᱢᱟᱧ ᱤᱭᱟᱹ ᱠᱟᱫᱟ᱾ ᱟᱫᱚ ᱠᱚᱞᱮᱡᱽ ᱨᱮ ᱟᱞᱮ ᱠᱤᱪᱷᱩ ᱫᱤᱱ ᱞᱟᱦᱟ ᱜᱮ ᱵᱷᱤᱡᱤᱴ ᱞᱮ ᱪᱟᱞᱟᱣ ᱞᱮᱱᱟ, DM, SP ᱤᱭᱟᱹ ᱠᱚ, ᱱᱚᱰᱮ ᱟᱢᱯᱩ ᱵᱟᱹᱵᱩ ᱢᱮᱱᱟᱭᱟ, ᱟᱞᱮ ᱞᱮ ᱡᱷᱚᱛᱚ ᱠᱚ ᱦᱚᱦᱚᱣᱟᱫ ᱞᱮ ᱛᱟᱦᱮᱸᱫ, ᱪᱟᱞᱟᱣ ᱠᱟᱱᱟᱞᱮ᱾ ᱪᱟᱞᱟᱣ ᱠᱟᱛᱮ ᱞᱮ ᱨᱚᱯᱚᱲ ᱠᱟᱱᱟ ᱡᱮ ᱱᱤᱭᱟᱹ ᱫᱷᱟᱣ ᱡᱟᱦᱟᱸᱭ ᱜᱤᱫᱽᱨᱟᱹ ᱠᱚ ᱟᱞᱮ ᱨᱮᱱ ᱜᱨᱮᱡᱩᱭᱮᱥᱚᱱ ᱠᱚ ᱯᱟᱥ ᱛᱟᱞᱮᱭᱟ, ᱩᱱᱠᱩ ᱜᱨᱮᱡᱩᱭᱮᱥᱚᱱ ᱠᱚ ᱯᱟᱥ ᱠᱷᱟᱱ ᱫᱚ ᱩᱱᱠᱩ ᱢᱟᱥᱴᱟᱨ ᱰᱤᱜᱽᱨᱤ ᱯᱟᱲᱦᱟᱜ ᱞᱟᱹᱜᱤᱫ ᱚᱠᱟ ᱨᱮᱠᱚ ᱦᱤᱡᱩᱜᱼᱟ? ᱟᱫᱚ ᱠᱚ ᱢᱮᱛᱟ ᱞᱮ ᱠᱟᱱᱟ, "ᱪᱮᱫᱟᱜ? ᱤᱭᱩᱱᱤᱵᱷᱟᱨᱥᱤᱴᱤ ᱫᱚ ᱢᱮᱱᱟᱜ ᱜᱮᱭᱟ, ᱤᱭᱩᱱᱤᱵᱷᱟᱨᱥᱤᱴᱤ ᱨᱮᱠᱚ ᱦᱤᱡᱩᱜᱼᱟ ᱯᱟᱲᱦᱟᱜ ᱠᱚ᱾" ᱛᱟᱦᱞᱮ ᱟᱞᱮ ᱨᱤᱱ ᱫᱚ ᱥᱟᱱᱛᱟᱲᱤ ᱢᱤᱰᱤᱭᱟᱢ ᱨᱮ ᱡᱟᱦᱟᱸᱭ ᱠᱚᱠᱚ ᱦᱤᱡᱩᱜᱼᱟ, ᱩᱱᱠᱩ ᱫᱚ ᱥᱟᱱᱛᱟᱲᱤ ᱢᱤᱰᱤᱭᱟᱢ ᱛᱮᱜᱮ ᱠᱚ ᱯᱟᱲᱦᱟᱣ ᱫᱟᱲᱮᱭᱟᱜᱼᱟ? ᱢᱮᱱᱮᱫ ᱵᱟᱝᱟ, ᱚᱱᱟ ᱫᱚ ᱵᱟᱝ᱾ ᱛᱟᱦᱞᱮ ᱵᱟᱝᱞᱟ ᱢᱤᱰᱤᱭᱟᱢ ᱨᱮ ᱡᱟᱦᱟᱸ ᱢᱮᱱᱟᱜ ᱠᱚᱣᱟ, ᱡᱟᱦᱟᱸ ᱥᱤᱴ ᱠᱮᱯᱟᱥᱤᱴᱤ ᱢᱮᱱᱟᱜᱼᱟ, ᱚᱱᱟ ᱨᱮᱜᱮ ᱠᱚ ᱯᱟᱲᱦᱟᱜᱼᱟ, ᱚᱱᱟ ᱨᱮᱜᱮ ᱠᱚᱢᱯᱤᱴᱤᱴᱤᱵᱷ ᱵᱟᱭ ᱢᱮᱨᱤᱴ ᱞᱤᱥᱴ ᱦᱤᱥᱟᱹᱵ ᱛᱮᱠᱚ ᱮᱰᱢᱤᱥᱚᱱᱚᱜᱼᱟ᱾ ᱟᱫᱚ ᱢᱮᱨᱤᱴ ᱞᱤᱥᱴ ᱦᱤᱥᱟᱹᱵ ᱛᱮᱠᱚ ᱡᱩᱫᱤ ᱠᱚ ᱮᱰᱢᱤᱥᱚᱱᱚᱜᱼᱟ ᱵᱟᱝᱞᱟ ᱢᱤᱰᱤᱭᱟᱢ ᱥᱟᱞᱟᱜ ᱥᱩᱫᱷᱩ ᱯᱟᱲᱦᱟᱣ ᱟᱠᱚ ᱵᱟᱝᱞᱟ ᱛᱮᱜᱮ, ᱵᱤᱱᱤᱰ ᱛᱮᱫ ᱪᱤᱠᱤ ᱛᱮᱠᱚ ᱮᱢᱟ, ᱠᱚᱥᱪᱮᱱ ᱟᱨ ᱮᱱᱥᱟᱨ ᱛᱮᱫ ᱤᱭᱟᱹ ᱦᱩᱭ ᱫᱟᱲᱮᱭᱟᱜᱼᱟ ᱪᱤᱠᱤ ᱛᱮ, ᱤᱱᱟᱹ ᱵᱮᱜᱚᱨ ᱫᱚ ᱪᱮᱫ ᱦᱚᱸ ᱵᱟᱝ᱾ ᱛᱟᱦᱞᱮ ᱪᱤᱠᱟᱹᱛᱮ ᱥᱚᱢᱚᱥᱥᱟ ᱥᱚᱢᱟᱫᱷᱟᱱ ᱮᱱ ᱛᱤᱧᱟ? ᱤᱧᱤᱡ ᱜᱤᱫᱽᱨᱟᱹ ᱡᱟᱦᱟᱸᱭ ᱜᱤᱫᱽᱨᱟᱹ ᱠᱷᱚᱱᱟᱜ ᱜᱮ ᱢᱟᱱᱮ ᱠᱳᱱᱳ ᱯᱚᱨᱤᱵᱮᱥ ᱯᱚᱨᱤᱠᱟᱴᱷᱟᱢᱳ ᱵᱟᱭ ᱧᱟᱢ ᱞᱮᱫᱟᱭ, ᱩᱱᱤ ᱟᱨᱦᱚᱸ ᱦᱮᱡ ᱠᱟᱛᱮ ᱡᱮᱱᱟᱨᱮᱞ ᱠᱚᱞᱮᱡᱽ ᱨᱤᱱᱤᱡ ᱜᱤᱫᱽᱨᱟᱹ ᱥᱟᱞᱟᱜ ᱠᱚᱢᱯᱤᱴᱤᱥᱚᱱ ᱛᱮ ᱥᱩᱡᱳᱜᱽ ᱮ ᱧᱟᱢᱟᱭ, ᱟᱨ ᱚᱸᱰᱮ 7% ᱥᱚᱝᱨᱚᱠᱷᱚᱱ ᱢᱮᱱᱟᱜ ᱛᱟᱵᱚᱱᱟ᱾ ᱡᱮᱱᱟᱨᱮᱞ ᱠᱳᱴᱟ ᱨᱮ ᱡᱩᱫᱤᱢ ᱵᱚᱞᱚ ᱫᱟᱲᱮᱭᱟᱜ ᱠᱷᱟᱱ ᱢᱟ ᱟᱞᱟᱫᱟ ᱠᱟᱱᱟ, ᱠᱤᱱᱛᱩ ᱡᱮᱱᱟᱨᱮᱞ ᱠᱳᱴᱟ ᱨᱮ ᱡᱟᱦᱟᱸᱭ ᱵᱟᱭ ᱵᱚᱞᱚ ᱫᱟᱲᱮᱭᱟᱜᱼᱟ, ᱛᱟᱨ ᱢᱟᱱᱮ ᱩᱱᱤ ᱫᱚ 7% ᱨᱮ ᱦᱤᱡᱩᱜ ᱠᱟᱱᱟᱭ᱾ ᱥᱟᱛ ᱡᱚᱱ, 100 ᱨᱮᱱ ᱥᱟᱛ ᱡᱚᱱ ᱠᱚ ᱦᱩᱭᱩᱜᱼᱟ᱾ ᱟᱫᱚ ᱪᱤᱠᱟᱹ ᱞᱮᱠᱟ ᱨᱮᱠᱚ ᱯᱟᱲᱦᱟᱜᱼᱟ? ᱟᱫᱚ ᱢᱮᱱᱟ ᱵᱟᱝᱟ, ᱢᱟᱱᱮ ᱮᱢᱚᱱ ᱠᱚ ᱵᱩᱡᱷᱟᱹᱣ ᱨᱮᱱᱟᱜ ᱠᱚ ᱪᱮᱥᱴᱟ ᱠᱮᱫᱟ ᱡᱮ ᱱᱤᱛᱚᱜ ᱡᱟᱦᱟᱸ ᱱᱟᱣᱟ ᱠᱟᱨᱛᱮ ᱟᱨᱦᱚᱸ ᱮᱰᱩᱠᱮᱥᱚᱱ ᱯᱚᱞᱤᱥᱤ ᱦᱤᱡᱩᱜ ᱠᱟᱱᱟ, ᱦᱮᱸ, ᱵᱟ ᱱᱤᱛᱚᱜ ᱜᱤᱫᱽᱨᱟᱹ ᱠᱚ ᱦᱟᱭᱟᱨ ᱮᱰᱩᱠᱮᱥᱚᱱ ᱨᱮᱠᱚ ᱪᱟᱞᱟᱜ ᱠᱟᱱᱟ, ᱦᱮᱸ, ᱩᱱᱠᱩ ᱢᱟᱱᱮ ᱥᱚᱢᱚᱥᱥᱟ ᱡᱷᱚᱛᱚ ᱟᱵᱚ ᱥᱮᱫ ᱜᱮᱠᱚ ᱴᱷᱮᱞᱟᱣ ᱮᱫᱟ᱾ ᱵᱳᱭ ᱚᱠᱟ ᱨᱮᱞᱮ ᱧᱟᱢᱟ, ᱪᱮᱫ ᱠᱚ ᱯᱟᱲᱦᱟᱣ ᱠᱚᱣᱟᱞᱮ, ᱠᱷᱟᱛᱟ ᱚᱠᱚᱭ ᱠᱚ ᱧᱮᱞ ᱦᱚᱪᱚ ᱠᱚᱣᱟ, ᱱᱩᱠᱩ ᱯᱟᱲᱦᱟᱣᱮᱫ ᱠᱚᱣᱟ ᱠᱚ, ᱱᱩᱠᱩ ᱜᱮ ᱠᱷᱟᱛᱟ ᱠᱚ ᱧᱮᱞᱟ ᱠᱤ? ᱦᱮᱸ, ᱛᱟᱦᱞᱮ ᱱᱚᱜᱼᱚ ᱱᱚᱝᱠᱟᱱᱟᱜ ᱟᱨᱦᱚᱸ ᱟᱭᱢᱟ ᱜᱚᱴᱟᱝ ᱥᱚᱢᱚᱥᱥᱟ ᱨᱮᱱᱟᱜ ᱠᱟᱛᱷᱟ᱾ ᱯᱷᱮᱠᱟᱞᱴᱤ ᱚᱠᱟ ᱨᱮᱞᱮ ᱧᱟᱢ ᱠᱚᱣᱟ, ᱥᱟᱵᱡᱮᱠᱴ ᱣᱟᱭᱤᱡ, ᱦᱮᱸ, UGC rule ᱢᱟᱱᱟᱣ ᱠᱟᱛᱮ ᱯᱷᱮᱠᱟᱞᱴᱤ ᱧᱟᱢ ᱠᱚ ᱦᱩᱭᱩᱜ ᱛᱟᱢᱟ᱾ ᱟᱨᱮ ᱵᱟᱵᱟ, ᱱᱚᱣᱟ ᱠᱤ ᱤᱧᱟᱹᱜ ᱠᱟᱹᱢᱤ ᱠᱟᱱ ᱛᱤᱧᱟ? ᱢᱟᱱᱮ ᱰᱤᱢᱟᱱᱰ ᱤᱧ ᱟᱹᱜᱩ ᱟᱫ ᱢᱮᱭᱟ, ᱢᱟᱱᱮ ᱡᱷᱚᱛᱚ ᱮᱠᱫᱚᱢ ᱯᱩᱨᱟᱹ ᱯᱟᱸᱡᱟ ᱧᱟᱢ ᱠᱟᱛᱮ ᱟᱢ ᱴᱷᱮᱱ ᱥᱮᱴᱮᱨ ᱦᱩᱭᱩᱜ ᱛᱤᱧᱟ᱾ ᱱᱚᱜᱼᱚ ᱱᱚᱝᱠᱟᱱᱟᱜ ᱢᱤᱫᱴᱮᱱ ᱥᱚᱢᱚᱥᱥᱟ ᱠᱚ ᱫᱮᱠᱷᱟᱣ ᱮᱫᱟ᱾ ᱢᱟᱱᱮ ᱟᱞᱴᱤᱢᱮᱴᱞᱤ ᱡᱟᱦᱟᱸ ᱥᱚᱢᱟᱫᱷᱟᱱ ᱨᱮᱱᱟᱜ ᱠᱷᱚᱡᱽ ᱞᱮ ᱪᱟᱞᱟᱣ ᱞᱮᱱᱟ, ᱚᱱᱟ ᱫᱚ ᱵᱟᱝ ᱦᱩᱭ ᱠᱟᱱᱟ᱾ ᱯᱟᱲᱦᱟᱣ ᱫᱟᱲᱮᱭᱟᱜᱼᱟ ᱠᱚ ᱞᱮ ᱞᱟᱹᱭᱟ, ᱥᱩᱫᱷᱩ ᱵᱟᱝᱞᱟ ᱢᱤᱰᱤᱭᱟᱢ ᱛᱮᱠᱚ ᱯᱟᱲᱦᱟᱜᱼᱟ, ᱪᱤᱠᱤ ᱟᱨ ᱮᱱᱥᱟᱨ ᱛᱮᱫ ᱠᱚ ᱮᱢ ᱫᱟᱲᱮᱭᱟᱜᱼᱟ᱾ ᱠᱷᱟᱱ ᱱᱟᱣᱟ ᱠᱟᱨᱛᱮ ᱟᱞᱮ ᱞᱮ ᱞᱟᱹᱭ ᱞᱮᱜᱼᱟ ᱡᱮ ᱢᱤᱰᱤᱭᱟᱢ ᱟᱠᱟᱨ ᱛᱮ ᱪᱟᱹᱞᱩ, ᱚᱱᱟ ᱢᱤᱰᱤᱭᱟᱢ ᱟᱠᱟᱨ ᱛᱮᱫᱚ ᱵᱟᱝ ᱠᱚ ᱨᱮᱵᱮᱱ ᱟᱠᱟᱱᱟ᱾ ᱟᱪᱪᱷᱟ, ᱤᱱᱟᱹ ᱵᱮᱜᱚᱨ ᱜᱚᱵᱷᱢᱮᱱᱴ ᱴᱷᱮᱱ ᱡᱟᱦᱟᱸ ᱠᱚ ᱰᱤᱢᱟᱱᱰ ᱵᱚᱱ ᱵᱷᱮᱡᱟᱭᱟ, ᱥᱚᱨᱠᱟᱨᱤ ᱴᱷᱮᱱ ᱡᱟᱦᱟᱱᱟᱜ ᱨᱮᱸᱜᱮᱡ ᱵᱚᱱ ᱵᱷᱮᱡᱟᱭᱮᱫ ᱛᱟᱵᱚᱱᱟ ᱮᱰᱩᱠᱮᱥᱚᱱ ᱨᱮᱱᱟᱜ ᱵᱟᱠᱷᱨᱟ ᱠᱚᱜᱮ, ᱩᱱᱠᱩ ᱟᱵᱚ ᱢᱤᱫᱴᱟᱝ ᱯᱮᱡᱽ ᱨᱮᱜᱮ ᱢᱚᱬᱮ ᱜᱚᱴᱟᱝ ᱥᱮ 10ᱴᱤ ᱰᱤᱢᱟᱱᱰ ᱵᱚᱱ ᱚᱞ ᱠᱮᱫᱟ᱾ ᱮᱰᱩᱠᱮᱥᱚᱱ ᱵᱳᱨᱰ ᱫᱚᱨᱠᱟᱨ ᱛᱟᱞᱮ, ᱥᱯᱮᱥᱟᱞ ᱰᱨᱟᱭᱤᱵᱷ ᱛᱮ ᱢᱟᱪᱮᱫ ᱱᱤᱭᱳᱜᱽ ᱫᱚᱨᱠᱟᱨ ᱠᱟᱱ ᱛᱟᱞᱮᱭᱟ, ᱯᱨᱟᱭᱢᱟᱨᱤ ᱮᱯᱷᱤᱞᱤᱭᱮᱥᱚᱱ ᱫᱚᱨᱠᱟᱨ ᱠᱟᱱ ᱛᱟᱞᱮᱭᱟ, ᱱᱚᱝᱠᱟᱱᱟᱜ ᱢᱚᱬᱮ ᱜᱚᱴᱟᱝ 10ᱴᱤ ᱦᱚᱭᱛᱳ ᱰᱤᱢᱟᱱᱰ ᱵᱚᱱ ᱮᱢ ᱠᱮᱫᱟ᱾ ᱩᱱᱠᱩ ᱫᱚᱠᱚ ᱪᱤᱠᱟᱹᱭᱮᱫᱟ, ᱚᱱᱟ ᱢᱚᱬᱮ ᱜᱚᱴᱟᱝ 10ᱴᱤ ᱰᱤᱢᱟᱱᱰ ᱜᱮ ᱟᱠᱚᱣᱟᱜ ᱨᱮᱠᱚ ᱯᱷᱚᱨᱣᱟᱨᱰᱤᱝ ᱮᱫᱟ᱾ ᱟᱫᱚ ᱯᱷᱚᱨᱣᱟᱨᱰᱤᱝ ᱮᱫ ᱠᱷᱟᱱ ᱠᱚ, ᱚᱱᱟ ᱫᱚ ᱠᱳᱱᱳ ᱠᱟᱹᱢᱤ ᱫᱚ ᱵᱟᱝ ᱦᱩᱭᱩᱜ ᱠᱟᱱᱟ, ᱚᱱᱟ ᱫᱚ ᱪᱤᱴᱷᱤ ᱛᱮᱫ ᱜᱮ ᱪᱟᱞᱟᱜ ᱠᱟᱱᱟ, ᱤᱱᱯᱷᱚᱨᱢᱮᱥᱚᱱ, ᱚᱱᱟ ᱫᱚᱠᱚ ᱜᱤᱰᱤ ᱠᱟᱜᱼᱟ᱾ ᱱᱚᱣᱟ ᱨᱮᱱᱟᱜ ᱠᱟᱹᱢᱤ ᱦᱩᱭᱩᱜ ᱠᱟᱱ ᱛᱟᱠᱚᱣᱟ, ᱯᱨᱚᱛᱮᱠᱴᱤ ᱡᱮᱞᱟ ᱥᱛᱚᱨ ᱨᱮᱜᱮ ᱢᱤᱫᱴᱟᱝ ᱢᱤᱫᱴᱟᱝ ᱯᱨᱚᱯᱳᱡᱟᱞ ᱵᱮᱱᱟᱣ ᱦᱩᱭᱩᱜᱼᱟ᱾ ᱥᱩᱫᱷᱩ ᱡᱩᱫᱤᱢ ᱞᱟᱹᱭᱟ ᱡᱮ ᱮᱰᱩᱠᱮᱥᱚᱱ ᱵᱳᱨᱰ ᱫᱚᱨᱠᱟᱨ, ᱛᱟᱦᱞᱮ ᱮᱰᱩᱠᱮᱥᱚᱱ ᱵᱳᱨᱰ ᱪᱮᱫᱟᱜ ᱮᱢ ᱫᱚᱨᱠᱟᱨᱚᱜ ᱠᱟᱱᱟ, ᱚᱱᱟ ᱨᱮᱱᱟᱜ ᱯᱨᱚᱯᱳᱡᱟᱞ ᱵᱮᱱᱟᱣ ᱠᱟᱛᱮ ᱵᱷᱮᱡᱟ ᱦᱩᱭᱩᱜᱼᱟ ᱢᱤᱫᱴᱟᱝ᱾ ᱚᱱᱟ ᱟᱞᱟᱫᱟ, ᱠᱤᱱᱛᱩ ᱱᱩᱠᱩ ᱵᱟᱠᱚ ᱵᱮᱱᱟᱣᱟ᱾ ᱦᱟᱱᱮ ᱯᱟᱹᱦᱤᱞ ᱠᱷᱚᱱᱟᱜ ᱜᱮ ᱵᱟᱠᱚ ᱵᱮᱱᱟᱣ ᱟᱹᱜᱩᱭᱟ, ᱠᱳᱱᱳ ᱢᱚᱛᱮ ᱵᱟᱠᱚ ᱵᱮᱱᱟᱣ ᱮᱫᱟ᱾ ᱱᱤᱭᱟᱹ ᱫᱷᱟᱣ ᱡᱚᱠᱷᱚᱱ ᱟᱞᱮ ᱵᱟᱨ ᱵᱟᱨ ᱞᱮ ᱚᱱᱠᱟ ᱞᱮ ᱤᱭᱟᱹ ᱠᱮᱫ ᱠᱚᱣᱟ, ᱟᱫᱚ ᱢᱮᱱᱟ, "ᱢᱟ ᱛᱟᱦᱞᱮ ᱟᱯᱮ ᱜᱮ ᱢᱤᱫᱴᱮᱱ ᱯᱨᱚᱯᱳᱡᱟᱞ ᱵᱮᱱᱟᱣ ᱯᱮ᱾" ᱟᱞᱮ ᱵᱷᱤᱥᱤ ᱛᱟᱞᱟ ᱛᱮᱞᱮ ᱜᱟᱞᱢᱟᱨᱟᱣ ᱞᱮᱱᱟ ᱦᱟᱭᱟᱨ ᱮᱰᱩᱠᱮᱥᱚᱱ ᱰᱤᱯᱟᱨᱴᱢᱮᱱᱴ ᱥᱟᱞᱟᱜ, ᱱᱚᱰᱮ ᱡᱮᱞᱟ ᱨᱮᱱ ᱟᱫᱷᱤᱠᱟᱨᱤᱠ ᱡᱷᱚᱛᱚ ᱠᱚ ᱛᱟᱦᱮᱸ ᱠᱟᱱᱟ, ᱮᱰᱩᱠᱮᱥᱚᱱ ᱰᱤᱯᱟᱨᱴᱢᱮᱱᱴ, ᱰᱤᱮᱢ, ᱡᱷᱚᱛᱚ ᱮᱥᱯᱤ ᱴᱮᱥᱯᱤ ᱡᱷᱚᱛᱚ ᱠᱚ ᱛᱟᱦᱮᱸ ᱠᱟᱱᱟ᱾ ᱟᱫᱚ ᱩᱱ ᱚᱠᱛᱚ ᱡᱷᱚᱛᱚ ᱫᱟᱭᱤᱛᱛᱚ ᱠᱤᱱᱛᱩ ᱰᱤᱮᱢ ᱪᱮᱛᱟᱱ ᱨᱮᱜᱮ ᱠᱚ ᱞᱟᱹᱭ ᱠᱮᱫᱟ ᱡᱮ ᱰᱤᱮᱢ ᱟᱡ ᱮ ᱢᱚᱱᱮ ᱞᱮᱠᱷᱟᱱ ᱟᱡ ᱜᱮ ᱚᱸᱰᱮ ᱠᱷᱚᱱᱟᱜ ᱚᱱᱮ ᱱᱚᱣᱟ ᱠᱚᱫᱚ ᱠᱚᱨᱟᱣ ᱫᱟᱲᱮᱭᱟᱜᱼᱟᱭ᱾ ᱟᱞᱮ ᱴᱷᱮᱱ ᱫᱚ ᱟᱯᱮᱭᱟᱜ ᱦᱤᱡᱩᱜ ᱨᱮᱱᱟᱜ ᱫᱚᱨᱠᱟᱨ ᱵᱟᱝ ᱠᱟᱱᱟ, ᱟᱯᱮᱭᱟᱜ ᱯᱨᱚᱯᱳᱡᱟᱞ ᱟᱞᱮ ᱞᱮ ᱧᱟᱢ ᱞᱮᱠᱷᱟᱱ ᱜᱮ ᱵᱟᱹᱠᱤ ᱠᱚᱫᱚ ᱟᱞᱮ ᱞᱮ ᱩᱭᱦᱟᱹᱨ ᱵᱷᱟᱵᱽᱱᱟᱭᱟ᱾ ᱢᱮᱱᱠᱷᱟᱱ ᱱᱩᱠᱩ ᱯᱨᱚᱯᱳᱡᱟᱞ ᱜᱮ ᱵᱟᱠᱚ ᱵᱷᱮᱡᱟᱭᱮᱫᱟ᱾ ᱛᱟᱭᱚᱢ ᱫᱟᱨᱟᱢ ᱨᱮ ᱟᱨᱚ ᱰᱤᱮᱢ ᱟᱨᱚ ᱱᱚᱝᱠᱟ ᱠᱟᱛᱷᱟᱭ ᱞᱟᱹᱭ ᱠᱮᱫᱟ ᱡᱮ, "ᱢᱟ ᱛᱟᱦᱞᱮ ᱟᱯᱮ ᱜᱮ ᱯᱨᱚᱯᱳᱡᱟᱞ ᱵᱮᱱᱟᱣᱟᱹᱧ ᱯᱮ, ᱦᱮᱸ, ᱡᱟᱥᱴᱤᱯᱷᱟᱭᱤᱰ ᱟᱹᱧ ᱯᱮ, ᱪᱮᱫᱟᱜ ᱫᱚᱨᱠᱟᱨ ᱠᱟᱱᱟ?" ᱟᱫᱚ ᱮᱠᱷᱚᱱ ᱟᱹᱰᱤ ᱠᱤᱪᱷᱩ ᱠᱟᱨᱚᱱ ᱦᱩᱭ ᱫᱟᱲᱮᱭᱟᱜᱼᱟ, ᱟᱡ ᱪᱮᱫᱟᱜ ᱪᱚ ᱵᱟᱭ ᱵᱮᱱᱟᱣ ᱥᱟᱱᱟᱭᱮ ᱠᱟᱱᱟ, ᱮᱰᱩᱠᱮᱥᱚᱱ ᱰᱤᱯᱟᱨᱴᱢᱮᱱᱴ ᱟᱡ ᱪᱮᱫᱟᱜ ᱪᱚ ᱵᱟᱭ ᱤᱱᱵᱷᱚᱞᱵᱷ ᱮᱫ ᱠᱚᱣᱟᱭ᱾ ᱟᱫᱚ ᱟᱵᱚ ᱮᱱᱛᱮ ᱨᱮᱦᱚᱸ ᱱᱚᱝᱠᱟᱱᱟᱜ ᱤᱭᱟᱹ ᱠᱚ ᱮᱢᱟ ᱵᱚᱱ ᱠᱟᱱᱟ, ᱡᱟᱦᱟᱸ ᱫᱚ ᱟᱵᱚ ᱵᱚᱱ ᱡᱟᱥᱴᱤᱯᱷᱟᱭᱤᱰ ᱞᱮᱠᱷᱟᱱ ᱟᱹᱰᱤ ᱠᱚᱥᱴᱚ ᱥᱟᱫᱷᱭᱚ ᱡᱤᱱᱤᱥ ᱠᱟᱱᱟ᱾ ᱪᱮᱫᱟᱜ ᱥᱮ ᱱᱚᱜᱼᱚᱭ ᱡᱮ ᱥᱠᱩᱞ ᱨᱮᱱᱟᱜ ᱡᱷᱚᱛᱚ ᱛᱚᱛᱛᱷᱚ ᱟᱵᱚ ᱴᱷᱮᱱ ᱵᱟᱹᱱᱩᱜ ᱟᱱ ᱛᱟᱵᱚᱱᱟ, ᱟᱨ ᱡᱷᱚᱛᱚ ᱥᱠᱩᱞ ᱫᱟᱬᱟ ᱠᱟᱛᱮ ᱟᱵᱚ ᱚᱱᱟ ᱛᱚᱛᱛᱷᱚ ᱦᱟᱛᱟᱣ ᱠᱟᱛᱮ ᱡᱟᱥᱴᱤᱯᱷᱟᱭᱤᱰ ᱵᱚᱱ ᱵᱮᱱᱟᱣᱟ, ᱚᱱᱟ ᱛᱮᱫᱚ ᱟᱨᱦᱚᱸ ᱥᱚᱢᱚᱭ ᱥᱟᱯᱮᱠᱠᱷᱚ ᱵᱤᱥᱚᱭ ᱠᱟᱱ ᱛᱟᱵᱚᱱᱟ᱾ ᱚᱱᱟ ᱨᱮ ᱵᱷᱩᱞ ᱞᱮᱱᱠᱷᱟᱱ ᱫᱚ ᱢᱮᱱᱟ ᱡᱮ ᱱᱚᱣᱟ ᱛᱮ ᱫᱚ ᱟᱯᱮ ᱫᱚ ᱵᱷᱩᱞ ᱵᱷᱟᱞ ᱯᱮ ᱚᱞ ᱟᱠᱟᱫᱟ, ᱟᱯᱮᱭᱟᱜ ᱡᱟᱥᱴᱤᱯᱷᱤᱠᱮᱥᱚᱱ ᱨᱤᱯᱳᱨᱴ ᱵᱟᱝ ᱠᱟᱨᱮᱠᱴ ᱛᱟᱯᱮᱭᱟ, ᱟᱞᱮ ᱡᱟᱦᱟᱸ ᱞᱮ ᱧᱮᱞ ᱟᱠᱟᱫᱟ, ᱛᱟᱦᱞᱮ ᱟᱞᱮ ᱟᱨᱦᱚᱸ ᱞᱮ ᱯᱟᱸᱡᱟᱭᱟ᱾ ᱢᱟᱱᱮ ᱥᱚᱢᱚᱭ ᱠᱮᱨᱤ ᱨᱮᱱᱟᱜ, ᱠᱟᱹᱢᱤ ᱯᱟᱨᱚᱢ ᱨᱮᱱᱟᱜ ᱱᱚᱝᱠᱟᱱᱟᱜ ᱵᱟᱨ ᱵᱟᱨ ᱟᱠᱚ ᱠᱚ ᱚᱡᱩᱦᱟᱛ ᱠᱚ ᱧᱮᱞ ᱮᱫᱟ, ᱯᱟᱸᱡᱟᱭ ᱫᱟ ᱠᱚ᱾ ᱮᱱᱛᱮ ᱨᱮᱦᱚᱸ ᱡᱟᱦᱟᱸ ᱢᱤᱫᱴᱮᱱ ᱟᱞᱮ ᱢᱮᱫᱤᱱᱤᱯᱩᱨ ᱡᱮᱞᱟ ᱯᱟᱦᱴᱟ ᱠᱷᱚᱱᱟᱜ ᱳᱭᱮᱥᱴ ᱵᱮᱝᱜᱚᱞ ᱤᱭᱟᱹ ᱴᱷᱮᱱ ᱰᱤᱮᱢ ᱢᱟᱫᱽᱫᱷᱚᱢ ᱛᱮ ᱵᱳᱨᱰ ᱵᱮᱱᱟᱣ ᱨᱮᱱᱟᱜ ᱢᱤᱫᱴᱮᱱ ᱯᱨᱚᱯᱳᱡᱟᱞ ᱞᱮ ᱵᱮᱱᱟᱣ ᱟᱠᱟᱫᱟ᱾ ᱚᱱᱟ ᱱᱚᱝᱠᱟᱱ ᱫᱷᱟᱨᱟ ᱠᱟᱱᱟ, ᱚᱱᱟ ᱨᱮᱜᱮ ᱱᱟᱦᱟᱜ ᱟᱫᱚ ᱠᱤᱪᱷᱩ ᱰᱟᱴᱟ ᱨᱮᱱᱟᱜ ᱠᱟᱛᱷᱟᱧ ᱞᱟᱹᱭ ᱟᱯᱮᱭᱟ᱾ ᱟᱯᱮ ᱴᱷᱮᱱ ᱡᱩᱫᱤ ᱛᱟᱦᱮᱱ ᱠᱷᱟᱱ ᱚᱱᱟ ᱰᱟᱴᱟ ᱠᱚᱯᱮ ᱮᱢᱟᱹᱧ ᱠᱷᱟᱱ ᱫᱚ ᱚᱱᱟ ᱠᱚ ᱮᱢ ᱥᱟᱞᱟᱜ ᱛᱮ ᱥᱩᱵᱤᱫᱷᱟᱜ ᱟᱹᱧ ᱱᱚᱰᱮ ᱥᱟᱵᱢᱤᱴ ᱞᱮᱠᱟᱛᱮ᱾ To the Honorable District Magistrate, Paschim Medinipur, West Bengal, subject proposal for establishment of West Bengal Board of Santali Medium Education in the state of West Bengal. Respected sir, in inviting a reference to the above noted subject, we would, on behalf of Bharat Jakat Majhi Pargana Mahal, undivided Midnapur district, would like to draw your kind attention regarding the above proposal of following. 1 ᱱᱚᱢᱵᱚᱨ ᱨᱮ ᱮᱢ ᱦᱩᱭ ᱠᱟᱱᱟ, The Santali language is the mother tongue of Santal people residing in the state of West Bengal and is one of the eight scheduled language in the Constitution of India according to the Constitution 92nd Amendment Act 2003, Annexure 1. 2 number, the Santali speaking people in the state of West Bengal is 24,29,073 as per census report 2011, Annexure 2. 3 number, the Santali speaking people in the state of West Bengal have been accorded the linguistic minorities status as per the approval of the cabinet in its meeting held on 27/6/2011 and vide notification number 950 DMV 13/M oblique 208, part 1, dated 23/9/2011 of the Minority Affairs, Madrasa Education Department, Government of West Bengal, published in the Kolkata Gazetted on 3/9/2011, Annexure 3, as per the power conferred in sub section, ᱚᱱᱟ ᱠᱚ ᱟᱫᱚ ᱤᱭᱟᱹ ᱠᱟᱱᱟ, ᱳᱭᱮᱥᱴ ᱵᱮᱝᱜᱚᱞ ᱢᱟᱭᱱᱚᱨᱤᱴᱤ ᱤᱭᱟᱹ ᱠᱟᱱᱟ, ᱯᱚᱭᱮᱱᱴ ᱚᱱᱟ ᱠᱚ᱾ ᱪᱮᱫ ᱪᱮᱫ ᱯᱚᱭᱮᱱᱴ ᱛᱮ ᱚᱸᱰᱮ ᱫᱚ ᱤᱭᱟᱹ ᱠᱟᱱᱟ, ᱰᱤᱢᱟᱱᱰ ᱦᱩᱭ ᱠᱟᱱᱟ, ᱤᱭᱟᱹ, ᱢᱟᱱᱮ ᱰᱟᱴᱟ ᱮᱢ ᱦᱩᱭ ᱠᱟᱱᱟ᱾ ᱟᱨ 4 ᱱᱚᱢᱵᱚᱨ ᱨᱮ ᱦᱩᱭᱩᱜ ᱠᱟᱱᱟ, the Santal language is also one of the official language in the state of West Bengal according to the West Bengal Official Language Second Amendment Act 2012, West Bengal, ᱛᱟᱨᱯᱚᱨ ᱚᱱᱟ ᱤᱭᱟᱹ ᱠᱟᱱᱟ᱾ ᱛᱟᱨᱯᱚᱨ 5 ᱱᱚᱢᱵᱚᱨ ᱨᱮ ᱮᱢ ᱠᱟᱱᱟ, as per the data collected from the fifth report of the Commissioner of Linguistic Minorities in India, July 2012 to July 2013, Annexure 6, ᱛᱟᱨᱯᱚᱨᱮ and a regarding of statistical data from the Backward Class Welfare Department, Government of West Bengal, ᱛᱟ ᱳᱭᱮᱵᱥᱟᱭᱤᱴ ᱚᱞ ᱢᱮᱱᱟᱜᱼᱟ ᱚᱱᱟᱨᱮ, ᱦᱮᱸ, tentative list of area, sub dist, ᱛᱟᱨᱯᱚᱨᱮ sub divisional block and municipality where people of Santal speaking people 10% ᱚᱱᱟ as a whole or part is mentioned below᱾ ᱱᱚᱰᱮ ᱮᱢ ᱟᱠᱟᱱᱟ ᱡᱮᱞᱟ ᱣᱟᱭᱤᱡ ᱯᱨᱚᱛᱮᱠᱴᱟ, ᱯᱚᱥᱪᱤᱢ ᱢᱮᱫᱽᱱᱤᱯᱩᱨ ᱡᱮᱞᱟ, ᱡᱷᱟᱲᱜᱨᱟᱢ ᱡᱮᱞᱟ, ᱯᱩᱨᱩᱞᱤᱭᱟᱹ ᱡᱮᱞᱟ, ᱚᱱᱟ ᱫᱚ ᱯᱩᱨᱟᱹᱴᱟ ᱜᱮ ᱠᱟᱱᱟ᱾ ᱫᱚᱠᱠᱷᱤᱱ ᱫᱤᱱᱟᱡᱽᱯᱩᱨ ᱡᱮᱞᱟ, ᱠᱷᱟᱛᱲᱟ ᱥᱟᱵ ᱰᱤᱵᱤᱥᱚᱱᱟᱞ, ᱥᱟᱞᱛᱳᱲᱟ᱾